ᱛᱚ ᱠᱩᱲᱤ ᱵᱩᱦᱤᱱ ᱠᱚᱣᱟᱜ ᱱᱟᱦᱟᱜ 400 ᱢᱤᱴᱟᱨ ᱫᱟᱹᱲ ᱱᱟᱦᱟᱜ ᱛᱚ ᱧᱮᱞᱟᱵᱚᱱ᱾ ଧନ୍ୟବାଦ। ଚାଲୁ। 400। ଏଇ ଆମ ସଂସ୍କୃତି, ଏଇ ପରମ୍ପରା। ଆମର ନବୀନ ଭାଇ ମଧ୍ୟ ଉପସ୍ଥିତ ଅଛନ୍ତି। ᱯᱩᱭᱞᱩ ᱨᱮ ᱡᱚᱦᱟᱨ ᱜᱮ ᱥᱟᱱᱟᱢ ᱠᱚ, ᱤᱧ ᱜᱮ ᱥᱚᱢᱨᱟ ᱢᱟᱨᱰᱤ, ᱥᱚᱢᱨᱟ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱮᱱ ᱱᱟᱣᱟ ᱡᱟᱭᱜᱟ ᱟᱨ ᱱᱟᱣᱟ ᱵᱷᱤᱰᱤᱭᱳ ᱨᱮ ᱛᱟᱵᱚ᱾ ᱛᱮᱦᱮᱧ ᱫᱚ ᱱᱟᱦᱟᱜ ᱵᱚᱱ ᱦᱮᱡ ᱥᱮᱴᱮᱨ ᱠᱟᱱᱟ ᱡᱟᱦᱟᱸ ᱪᱮ ᱱᱚᱣᱟ ᱨᱟᱭᱨᱚᱝᱯᱩᱨ ᱥᱩᱨ ᱨᱮᱱᱟᱜ ᱢᱮᱱᱟᱜ ᱟᱠᱟᱫ ᱱᱚᱣᱟ ᱵᱷᱚᱨᱚᱱᱰᱤ ᱟᱹᱛᱩ᱾ ᱟᱨ ᱱᱚᱣᱟ ᱵᱷᱚᱨᱚᱱᱰᱤ ᱟᱹᱛᱩ ᱨᱮᱜᱮ ᱱᱟᱦᱟᱜ ᱛᱟᱵᱚᱱ ᱥᱯᱳᱨᱴ ᱯᱨᱳᱜᱨᱟᱢ ᱦᱩᱭᱩᱜ ᱠᱟᱱ ᱛᱟᱵᱚᱱᱟ᱾ 400 ᱠᱷᱚᱱ ᱜᱮ ᱱᱚᱰᱮ ᱫᱚ ᱱᱟᱦᱟᱜ ᱢᱟᱨᱟᱝ ᱥᱯᱳᱨᱴ ᱛᱟᱵᱚᱱ, ᱡᱚᱛᱚ ᱠᱷᱚᱱ ᱢᱩᱪᱟᱹᱫ ᱥᱯᱳᱨᱴ᱾ ᱟᱨ ᱢᱟᱨᱟᱝ ᱥᱯᱳᱨᱴ ᱚᱠᱟ ᱞᱮᱠᱟ ᱛᱟᱵᱚ ᱦᱩᱭᱩᱜ ᱠᱟᱱᱟ ᱱᱚᱣᱟ ᱵᱷᱚᱨᱚᱱᱰᱤ ᱟᱹᱛᱩ ᱨᱮᱱᱟᱜ ᱜᱮ, ᱟᱨ ᱚᱠᱟ ᱞᱮᱠᱟ ᱚᱱᱟ ᱡᱚᱛᱚᱣᱟᱜ ᱜᱮ ᱱᱟᱦᱟᱜ ᱫᱮᱠᱷᱟᱣ ᱠᱟᱱᱟ᱾ ᱡᱟᱦᱟᱸ ᱛᱤᱱᱟᱹᱜ ᱜᱮ ᱱᱟᱣᱟ ᱧᱮᱧᱮᱞᱤᱭᱟᱹ ᱵᱚᱭᱦᱟ ᱢᱤᱥᱤ ᱠᱚᱫᱚ ᱞᱟᱭᱤᱠ, ᱥᱮᱭᱟᱨ, ᱥᱟᱵᱥᱠᱨᱟᱭᱤᱵ ᱥᱟᱶᱛᱮ ᱵᱮᱞ ᱟᱭᱠᱚᱱ ᱠᱚ ᱫᱟᱵᱟᱣ ᱛᱚᱨᱟ ᱠᱟᱜ ᱯᱮ᱾ ᱟᱨ ᱱᱤᱛᱚᱜ ᱱᱟᱦᱟᱜ ᱠᱚᱢᱤᱴᱤ ᱴᱷᱮᱱ ᱠᱷᱚᱱ ᱫᱚ ᱱᱟᱦᱟᱜ ᱯᱟᱨᱢᱤᱥᱚᱱ ᱠᱚ ᱧᱟᱢ ᱩᱛᱟᱹᱨ ᱟᱠᱟᱫ ᱛᱟᱵᱚᱱᱟ, ᱡᱟᱦᱟᱸ ᱛᱤᱱᱟᱹᱜ ᱠᱚ ᱮᱢ ᱟᱠᱟᱫ ᱵᱚᱱᱟ ᱠᱚ ᱱᱟᱦᱟᱜ, ᱪᱤᱴᱷᱟᱹ ᱱᱟᱦᱟᱜ ᱠᱚ ᱮᱢ ᱟᱠᱟᱫ ᱵᱚᱱᱟ᱾ ᱟᱨ ᱱᱚᱣᱟ ᱵᱚᱱ ᱪᱤᱴᱷᱟᱹ ᱵᱚᱱ ᱫᱮᱠᱷᱟᱣ ᱟᱠᱚ ᱠᱷᱟᱱ ᱠᱚᱢᱤᱴᱤ ᱠᱚ ᱡᱚᱛᱚ ᱦᱚᱲ ᱱᱟᱦᱟᱜ ᱠᱚ ᱠᱷᱟᱹᱛᱤᱨ ᱟᱵᱚᱱᱟ᱾ ᱛᱚ ᱴᱷᱤᱠ ᱜᱮᱭᱟ ᱜᱟᱛᱮ ᱠᱚ, ᱜᱚᱰᱟ ᱵᱷᱤᱛᱨᱤ ᱱᱟᱦᱟᱜ ᱵᱚᱞᱚ ᱵᱟᱠᱷᱨᱟ ᱫᱟᱣ ᱠᱚ ᱮᱢ ᱟᱠᱟᱫ ᱱᱤᱛᱚᱜ ᱫᱚ ᱱᱟᱦᱟᱜ ᱪᱟᱹᱞᱩ ᱛᱟᱵᱚᱱᱟ ᱠᱚᱲᱟ ᱵᱚᱭᱦᱟ ᱠᱚᱣᱟᱜ 800 ᱢᱤᱴᱟᱨ ᱫᱟᱹᱲ ᱦᱮᱯᱨᱟᱣ᱾ ᱛᱚ ᱩᱱᱠᱩ ᱜᱮ ᱱᱟᱦᱟᱜ ᱵᱚᱱ ᱧᱮᱞ ᱠᱚᱣᱟ᱾ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱚ ᱱᱤᱛᱚᱜ ᱱᱟᱦᱟᱜ ᱜᱟᱛᱮ ᱠᱚ 800 ᱢᱤᱴᱟᱨ ᱫᱟᱹᱲ ᱦᱮᱯᱨᱟᱣ ᱱᱟᱦᱟᱜ ᱪᱟᱹᱞᱩ ᱠᱟᱱ ᱛᱟᱵᱚᱱᱟ ᱜᱚᱰᱟ ᱵᱷᱤᱛᱨᱤ ᱨᱮᱜᱮ᱾ ᱛᱚ ᱫᱮᱞᱟ ᱵᱚᱱ ᱧᱮᱞ ଆମର ସାଂସଦ ବିଧାୟକ ନବୀନ ଭାଇ ମଧ୍ୟ ଉପସ୍ଥିତ ଅଛନ୍ତି, ତାଙ୍କୁ ମଧ୍ୟ ଆମ ଷ୍ଟାଣ୍ଡ ତରଫରୁ ଅନେକ ଅନେକ ଅଭିନନ୍ଦନ ଏବଂ ଶୁଭେଚ୍ଛା। ଯାହା ମୁଁ କହିପାରୁନି କେତେ ଥର ହେଇଛି, ଆପଣମାନଙ୍କୁ ଅବଗତ କରାଇବି। ଚାରି ଥର ହେଇଛି ସାର୍, ଚାରି ଥର। ଅଳ୍ପ ସମୟ ଭିତରେ ପଞ୍ଚମ ରାଉଣ୍ଡ ପରିସମାପ୍ତ ହେବାକୁ ଯାଉଛି। ଦୁଇ ଜଣ ସୁନ୍ଦର ଭାବରେ ଆଥଲେଟିକ୍ ମୁଦ୍ରାରେ ଅକ୍ଳାନ୍ତ ପରିଶ୍ରମ କରୁଛନ୍ତି। ଯାହା ହଉ, ଦେଶ ସେମାନଙ୍କୁ ଏନକରେଜ। ପାଞ୍ଚ ରାଉଣ୍ଡ ହେଲା, ଆଉ ତିନି ରାଉଣ୍ଡ ବୁଲିବା ପାଇଁ ପଡ଼ିବ, ଆଉ ତିନି ରାଉଣ୍ଡ। ପାଞ୍ଚ ରାଉଣ୍ଡ, ଅଳ୍ପ ସମୟ ଭିତରେ ପାଞ୍ଚ ରାଉଣ୍ଡ ପରିସମାପ୍ତି ଘଟିବ। ଦେଖାଯାଉ କିଏ ସେଇ ମହାପଙ୍ଗବ ହାତୀ ସୁନା କଳସ କାହା ମୁଣ୍ଡରେ ଢାଳିବ, ସମୟ କଥା କହିବ। ଦେଖାଯାଉ। ପାଞ୍ଚ ରାଉଣ୍ଡ ପରିସମାପ୍ତି, ଛଅ ରାଉଣ୍ଡ ଆରମ୍ଭ ହେଲା। ଚାଲୁ ଚାଲୁ, ହରିଓମ। ଯାହା ହଉ, ବର୍ତ୍ତମାନ ଆମର ବିଫଳତା। ଅନୁରୋଧକୁ ରକ୍ଷା କରି ମଞ୍ଚାସୀନ ହେବାକୁ ଯାଉଛନ୍ତି ଆମର ସାଂସଦ ବିଧାୟକ ମହୋଦୟ ତଥା ଆଉ ଜଣେ ବରିଷ୍ଠ ଆମର ନେତା ଆମର ନବୀନ ଭାଇ ମଧ୍ୟ ଉପସ୍ଥିତ ଅଛନ୍ତି। ତା ସାଙ୍ଗକୁ ଆମ ମ୍ୟୁନିସିପାଲିଟିର ଲାଷ୍ଟ ରାଉଣ୍ଡ। ସମସ୍ତ ଭାଇମାନେ, ଆରେ ଛୁଆମାନେ ମେମ୍ବର ମହୋଦୟ ମଧ୍ୟ ଉପସ୍ଥିତ ଅଛନ୍ତି। ତାଳି ବଜାଇବେ। ଆମ ଅନୁଷ୍ଠାନ ତରଫରୁ ତାଙ୍କୁ ଅନେକ ଅନେକ ଶୁଭେଚ୍ଛା ଏବଂ ଅଭିନନ୍ଦନ ଜଣାଉଛି। ଅତି ସୁନ୍ଦର। ପଡ଼ିଆର ମଧ୍ୟ ଭାଗରେ ବାଳକ ଭାଇମାନଙ୍କର 800 ମିଟର ଦୌଡ଼ ଖେଳ ଚାଲୁଅଛି। ଏହା ପରେ ପରେ ପଡ଼ିଆର ᱛᱚ ᱜᱟᱛᱮ ᱠᱚ, ᱡᱟᱦᱟᱸ ᱪᱮ ᱱᱟᱜ ᱵᱚᱱ ᱧᱮᱞ ᱠᱮᱫ ᱠᱤᱱᱟ, ᱱᱩᱠᱤᱱ ᱫᱟᱫᱟ ᱛᱤᱠᱤᱱ ᱱᱟᱜ ᱠᱤᱱ ᱫᱟᱲᱮᱭᱮᱱ ᱛᱟᱵᱚᱱᱟ 800 ᱢᱤᱴᱟᱨ ᱫᱟᱹᱲ ᱦᱮᱯᱨᱟᱣ ᱨᱮᱫᱚ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱯᱮ, ᱟᱨᱦᱚᱸᱧ ᱫᱮᱠᱷᱟᱣ ᱟᱵᱚᱱᱟ᱾ ᱛᱚ ᱜᱟᱛᱮ ᱠᱚ, ᱱᱤᱛᱚᱜ ᱫᱚ ᱱᱟᱜ ᱦᱩᱭᱩᱜ ᱛᱟᱵᱚᱱᱟ ᱠᱷᱮᱞᱳ ᱛᱟᱵᱚᱱ ᱵᱟᱹᱨᱭᱟᱹᱛ ᱠᱩᱲᱤ ᱵᱩᱦᱤᱱ ᱠᱚᱣᱟᱜ᱾ ᱛᱚ ᱫᱮᱞᱟ ᱵᱚᱱ ᱧᱮᱞ ᱥᱟᱸᱜᱮ ᱠᱟᱠᱚᱣᱟ ᱵᱚᱱ᱾ ᱛᱚ ᱜᱟᱛᱮ ᱠᱚ, ᱱᱤᱛᱚᱜ ᱱᱟᱦᱟᱜ ᱟᱹᱰᱤ ᱥᱟᱹᱨᱫᱤ ᱫᱟᱵᱚ ᱪᱟᱹᱞᱩ ᱟᱠᱟᱱ ᱛᱟᱵᱚᱱᱟ ᱵᱟᱹᱨᱦᱤ ᱦᱚᱯᱚᱱ ᱱᱟᱦᱟᱜ᱾ ᱟᱨ ᱡᱟᱦᱟᱸ ᱵᱚᱱ ᱧᱮᱞ ᱫᱟᱠᱚ ᱠᱟᱱᱟ, ᱱᱮᱜᱼᱮ ᱱᱤᱱᱟᱹᱜ ᱟᱭᱳ ᱦᱚᱲ ᱛᱮᱠᱚ ᱱᱟᱦᱟᱜ ᱠᱚ ᱥᱮᱞᱮᱫ ᱟᱠᱟᱱ ᱛᱟᱵᱚᱱᱟ ᱱᱚᱣᱟ ᱠᱷᱮᱞᱳ ᱨᱮ᱾ ᱧᱮᱞ ᱠᱚᱣᱟ ᱵᱚᱱ ᱚᱠᱚᱭ ᱚᱠᱚᱭ ᱠᱚ ᱫᱟᱲᱮᱭᱟᱜ ᱠᱟᱱᱟ ᱱᱟᱦᱟᱜ᱾ ପାଇଁ ପଡ଼ିଆର ଷ୍ଟାର୍ଟିଂ ପଏଣ୍ଟ ନିକଟକୁ ଆସିଯାଆନ୍ତୁ। ବୟସ୍କ ଭାଇମାନଙ୍କର 1600 ମିଟର ଦୌଡ଼। ମହୋଦୟମାନଙ୍କୁ ନିବେଦନ କରାଯାଉଛି, ସେମାନେ ଆମ ନିକଟକୁ ଆସି ଗୋଟିଏ ᱛᱚ ᱜᱟᱛᱮ ᱠᱚ, ᱱᱤᱛᱚᱜ ᱫᱚ ᱱᱟᱦᱟᱜ ᱪᱟᱹᱞᱩ ᱞᱟᱹᱜᱤᱫ ᱛᱟᱵᱚᱱ ᱵᱚᱭᱚᱥᱠᱚ ᱠᱚᱲᱟ ᱠᱚᱣᱟᱜ 1600 ᱢᱤᱴᱟᱨ ᱫᱟᱹᱲ ᱦᱮᱯᱨᱟᱣ ᱛᱟᱵᱚᱱ᱾ ᱟᱨ ᱧᱮᱞ ᱠᱚᱣᱟ ᱱᱟᱦᱟᱜ ᱵᱚᱱ ᱚᱠᱚᱭ ᱱᱟᱦᱟᱜ ᱠᱚ ᱫᱟᱲᱮᱭᱟᱜ ᱠᱟᱱᱟ ᱱᱚᱣᱟ ᱵᱷᱤᱛᱨᱤ ᱠᱷᱚᱱ᱾ ᱛᱚ ᱫᱮᱞᱟ ᱵᱚᱱ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱜᱮ ᱛᱟᱦᱮᱱ ᱯᱮ᱾ ᱟᱨ ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱫᱟᱫᱟ ᱛᱟᱹᱠᱤᱱ ᱱᱟᱦᱟᱜ ᱱᱚᱛᱮ ᱨᱮᱱᱟᱜ ᱯᱩᱨᱟᱹ ᱥᱟᱹᱨᱫᱤ ᱱᱟᱦᱟᱜ ᱵᱷᱤᱰᱤᱭᱳ ᱮᱰᱤᱴᱤᱝ ᱠᱤᱱ ᱪᱷᱩᱴᱟᱹᱣ ᱟᱠᱟᱱ ᱛᱟᱵᱚᱱᱟ᱾ ᱟᱨ ᱧᱮᱞ ᱫᱟᱲᱮᱭᱟᱠᱤᱱ ᱠᱟᱱᱟ ᱵᱚᱱ᱾ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱢᱟ, ᱟᱹᱰᱤ ᱢᱚᱥᱛ ᱢᱚᱥᱛ ᱤᱵᱷᱮᱱᱴ ᱠᱚ ᱱᱟᱦᱟᱜ ᱛᱟᱵᱚᱱ ᱢᱮᱱᱟᱜᱼᱟ ᱟᱨ ᱟᱹᱰᱤ ᱪᱮᱦᱨᱟ ᱵᱩᱲᱦᱤ ᱜᱟᱹᱲᱤ ᱯᱟᱨᱴᱤ ᱠᱚ ᱱᱟᱦᱟᱜ ᱠᱚ ᱦᱮᱡ ᱟᱠᱟᱱᱟ᱾ ᱧᱮᱞ ᱠᱟᱛᱮ ᱯᱩᱨᱟᱹ ᱫᱤᱞ ᱠᱷᱩᱥ ᱩᱛᱟᱹᱨᱚᱜᱼᱟ, ᱢᱚᱱᱮ ᱨᱟᱹᱥᱠᱟᱹ ᱩᱛᱟᱹᱨᱚᱜᱼᱟ᱾ ᱠᱚᱱᱴᱤᱱᱤᱭᱩ ᱛᱟᱦᱮᱱ ᱢᱟ ᱛᱟᱵᱚᱱ᱾ ᱛᱚ ᱴᱷᱤᱠ ᱜᱮᱭᱟ ᱜᱟᱛᱮ ᱠᱚ, ᱫᱮᱞᱟ ᱵᱚᱱ ᱧᱮᱞ ᱞᱮᱠᱚ ᱜᱮᱵᱚᱱ᱾ ᱜᱟᱛᱮ ᱠᱚ, ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, ᱱᱮᱜᱼᱮ ᱱᱤᱭᱟᱹ ᱱᱟᱜ ᱟᱵᱚᱨᱮᱱ ᱠᱚᱲᱟ ᱵᱚᱭᱦᱟ ᱠᱚ ᱱᱟᱜ ᱩᱰᱩᱠ ᱟᱠᱟᱱ ᱛᱟᱵᱚᱱᱟ ᱠᱚ 1600 ᱢᱤᱴᱟᱨ᱾ ᱛᱚ ᱧᱮᱞ ᱠᱚᱣᱟ ᱱᱟᱦᱟᱜ ᱵᱚᱱ ᱠᱚᱱᱴᱤᱱᱤᱭᱩ᱾ ଏ ବଳି ପାଇଁ ପଡ଼ିବ। 16 ଥର ମାରାଥନରେ ଯାହା ହଉ, ଜଣେ ପ୍ରଥମ ସ୍ଥାନ ଅତିକ୍ରମ କରିପାରିଛନ୍ତି ଏବଂ ଦ୍ୱିତୀୟ, ଦ୍ୱିତୀୟ ରାଉଣ୍ଡ ଅଳ୍ପ ସମୟ ଭିତରେ କମ୍ପ୍ଲିଟ୍ କରିଦେବେ। ଏଇ ଦୁଇ ଥର ହେଲା, ଦ୍ୱିତୀୟ ରାଉଣ୍ଡ। ᱫᱮᱣᱜᱷᱚᱨ ᱨᱮᱱᱟᱜ ᱫᱟᱹᱲ ᱠᱚᱲᱟ ᱠᱚ ᱛᱟᱵᱚᱱ, ᱟᱨ ᱡᱟᱦᱟᱸ ᱵᱚᱱ ᱧᱮᱞ ᱫᱟᱲᱮᱭᱟᱠᱚ ᱠᱟᱱᱟ, ᱠᱚᱲᱟ ᱵᱚᱭᱦᱟ ᱠᱚ ᱟᱹᱰᱤ ᱡᱳᱨ ᱠᱚ ᱫᱟᱹᱲ ᱠᱟᱱ ᱛᱟᱵᱚᱱᱟ᱾ ଅନୁରୋଧ କରାଯାଉଛି, ସେମାନେ ପ୍ରସ୍ତୁତ ହେଇକି ରହିଥାନ୍ତୁ। ᱛᱚ ᱜᱟᱛᱮ ᱠᱚ, ᱱᱚᱜᱼᱚ ᱱᱚᱝᱠᱟᱱᱟᱜ ᱵᱷᱚᱨᱚᱱᱰᱤ ᱥᱯᱳᱨᱴ ᱱᱟᱦᱟᱜ ᱟᱹᱰᱤ ᱨᱟᱹᱥᱠᱟᱹ ᱟᱨ ᱟᱹᱰᱤ ᱨᱚᱢᱚᱡᱽ ᱜᱮ ᱱᱟᱦᱟᱜ ᱦᱩᱭ ᱥᱟᱹᱛ ᱮᱱ ᱜᱮᱭᱟ ᱛᱟᱵᱚᱱ᱾ ᱟᱨ ᱱᱚᱛᱮ ᱱᱟᱦᱟᱜ ᱵᱤᱴᱤ ᱛᱟᱠᱚ ᱠᱚ ᱱᱟᱦᱟᱜ, ᱫᱟᱹᱭ ᱛᱟᱠᱚ ᱠᱚ ᱱᱟᱦᱟᱜ ᱵᱚᱱ ᱧᱟᱢ ᱧᱚᱜ ᱟᱠᱟᱫ ᱠᱚᱣᱟ, ᱛᱚ ᱩᱱᱠᱩ ᱜᱮ ᱱᱟᱦᱟᱜ ᱱᱟᱥᱮᱱᱟᱜ ᱵᱚᱱ ᱠᱩᱞᱤ ᱥᱟᱰᱮ ᱧᱚᱜ ᱞᱮᱠᱚ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ? ᱠᱚᱴᱮᱬᱮ᱾ ᱟᱹᱵᱤᱱ ᱫᱚ? ᱠᱚᱴᱮᱬᱮ ᱠᱷᱚᱱ ᱜᱮ᱾ ᱠᱚᱴᱮᱬᱮ ᱠᱷᱚᱱ ᱜᱮ, ᱦᱳᱭ, ᱡᱚᱛᱚ ᱦᱚᱲ ᱜᱮ᱾ ᱟᱹᱵᱤᱱᱟᱜ ᱧᱩᱛᱩᱢ ᱫᱚ? ᱯᱟᱭᱚ ᱦᱮᱢᱵᱨᱚᱢ᱾ ᱥᱟᱨᱚᱛᱤ ᱢᱟᱹᱡᱷᱤ᱾ ᱥᱟᱞᱚᱢ ᱥᱩᱠᱩᱢᱟᱨᱤ᱾ ᱟᱪᱪᱷᱟ, ᱛᱚ ᱛᱮᱦᱮᱧ ᱱᱟᱦᱟᱜ ᱱᱚᱰᱮ ᱵᱷᱚᱨᱚᱱᱰᱤ ᱥᱯᱳᱨᱴ ᱵᱚᱱ ᱦᱮᱡ ᱥᱮᱴᱮᱨ ᱟᱠᱟᱱ ᱜᱮᱭᱟ, ᱛᱚ ᱪᱮᱫ ᱞᱮᱠᱟ ᱤᱵᱷᱮᱱᱴ ᱠᱚᱵᱚᱱ ᱧᱮᱞ ᱵᱟᱲᱟ ᱠᱮᱫ ᱠᱚᱣᱟ? ᱟᱹᱰᱤ ᱨᱟᱹᱥᱠᱟᱹ ᱜᱮ, ᱟᱹᱰᱤ ᱵᱮᱥ ᱜᱮ᱾ ᱟᱹᱵᱤᱱ ᱫᱚ? ᱟᱹᱰᱤ ᱵᱮᱥ ᱜᱮ᱾ ᱱᱟᱯᱟᱭ ᱜᱮ ᱡᱚᱛᱚ ᱦᱚᱲ ᱜᱮ᱾ ᱟᱹᱰᱤ ᱵᱮᱥ ᱜᱮ ᱱᱚᱰᱮ᱾ ᱟᱹᱵᱤᱱ ᱚᱠᱟ ᱞᱮᱠᱟ ᱵᱮᱱ ᱧᱮᱞ? ᱟᱹᱰᱤ ᱵᱮᱥ ᱜᱮ ᱦᱩᱭ᱾ ᱵᱮᱥ ᱜᱮ᱾ ᱛᱚ ᱚᱱᱠᱟ ᱢᱟ ᱱᱟᱦᱟᱜ ᱤᱵᱷᱮᱱᱴ ᱠᱚ ᱱᱟᱦᱟᱜ ᱟᱹᱰᱤ ᱜᱟᱱ ᱜᱮ ᱛᱟᱦᱮᱸ ᱠᱟᱱᱟ, ᱛᱚ ᱪᱮᱫ ᱞᱮᱠᱟ ᱚᱰᱚᱠ ᱵᱟᱲᱟ ᱞᱮᱱᱟ ᱪᱮ ᱵᱚᱱ ᱵᱟᱝ ᱜᱮ? ᱵᱟᱝᱟ᱾ ᱴᱤᱞᱤ ᱫᱤᱯᱤᱞ ᱠᱚᱨᱮ? ᱵᱟᱝ ᱜᱮ᱾ ᱵᱟᱞᱮ ᱚᱰᱚᱠ᱾ ᱵᱟᱝ ᱜᱮ᱾ ᱪᱮᱫ? ᱟᱹᱵᱤᱱ ᱫᱚ? ᱵᱟᱝᱟ᱾ ᱟᱹᱵᱤᱱ? ᱵᱟᱝ ᱜᱮ᱾ ᱢᱟᱱᱮ ᱤᱵᱷᱮᱱᱴ ᱦᱟᱛᱟᱣ ᱞᱟᱹᱜᱤᱫ ᱫᱚ ᱵᱟᱵᱚᱱ ᱦᱮᱡ ᱟᱠᱟᱱᱟ, ᱠᱷᱟᱹᱞᱤ ᱱᱚᱝᱠᱟ ᱧᱮᱧᱮᱞ ᱨᱟᱹᱥᱠᱟᱹ ᱜᱮ᱾ ᱟᱪᱪᱷᱟ᱾ ᱦᱳᱭ᱾ ᱟᱵᱮᱱ ᱫᱚ? ᱧᱮᱧᱮᱞ ᱨᱟᱹᱥᱠᱟᱹ ᱜᱮ, ᱨᱟᱹᱥᱠᱟᱹ ᱜᱮ ᱞᱟᱹᱜᱤᱫ ᱜᱮ᱾ ᱦᱳᱭ᱾ ᱟᱨ ᱡᱟᱦᱟᱸ ᱪᱮᱱᱟᱜ ᱱᱚᱰᱮ ᱚᱱᱠᱟ ᱢᱟ ᱟᱹᱰᱤᱜᱟᱱ ᱤᱵᱷᱮᱱᱴ ᱛᱟᱦᱮᱸ ᱠᱟᱱ ᱜᱮᱭᱟ, ᱚᱱᱠᱟ ᱫᱚ ᱪᱮᱫ ᱞᱮᱠᱟ ᱪᱮᱫᱚᱜ ᱟᱵᱚᱱ ᱥᱮ ᱵᱟᱝ ᱜᱮ ᱡᱟᱦᱟᱸ ᱪᱮᱱᱟᱜ ᱦᱚᱲ ᱠᱚ ᱧᱮᱞ ᱠᱚᱛᱮ? ᱪᱮᱫᱚᱜ ᱟᱵᱚᱱ᱾ ᱪᱮᱫᱚᱜ ᱟᱵᱚᱱ, ᱴᱤᱞᱤ ᱫᱤᱯᱤᱞ ᱠᱚ, ᱦᱳᱭ᱾ ᱵᱟᱹᱨᱦᱟᱹᱭ ᱚᱯᱚᱨ ᱠᱚ᱾ ᱦᱳᱭ, ᱡᱚᱛᱚᱣᱟᱜ ᱜᱮᱵᱚ ᱪᱮᱫᱚᱜᱼᱟ, ᱴᱤᱞᱤ ᱫᱤᱯᱤᱞ ᱠᱚᱦᱚᱸ ᱟᱨ ᱵᱟᱹᱨᱦᱟᱹᱭ ᱚᱨ ᱠᱚᱦᱚᱸ, ᱡᱚᱛᱚᱣᱟᱜ ᱜᱮᱵᱚ ᱪᱮᱫᱚᱜᱼᱟ᱾ ᱟᱹᱵᱤᱱ ᱫᱚ? ᱪᱮᱫ ᱦᱩᱭᱩᱜᱼᱟ ᱦᱚᱲ ᱧᱮᱞ ᱛᱮᱜᱮ᱾ ᱪᱮᱫ ᱦᱩᱭᱩᱜᱼᱟ ᱦᱚᱲ ᱧᱮᱞ ᱛᱮᱜᱮ᱾ ᱪᱮᱫᱚᱜ ᱟᱵᱚᱱ ᱥᱮ ᱵᱟᱝᱟ? ᱡᱟᱦᱟᱸ ᱛᱤᱱᱟᱹᱜ ᱱᱚᱝᱠᱟ ᱫᱟᱹᱲ ᱠᱚ, ᱡᱟᱦᱟᱸ 800 ᱢᱤᱴᱟᱨ ᱫᱟᱹᱲ ᱦᱮᱯᱨᱟᱣ ᱠᱚ ᱱᱟᱦᱟᱜ ᱠᱩᱲᱤ ᱵᱚᱭᱦᱮᱱ ᱠᱚᱠᱚ ᱥᱮᱞᱮᱫᱚᱜ ᱠᱟᱱ ᱜᱮᱭᱟ ᱟᱹᱰᱤ ᱟᱭᱢᱟ᱾ ᱛᱚ ᱟᱹᱵᱤᱱ ᱠᱷᱮᱞᱳ ᱨᱮ ᱥᱮᱞᱮᱫᱚᱜ ᱵᱟᱠᱷᱨᱟ ᱵᱤᱱ ᱪᱮᱥᱴᱟᱭᱟ ᱪᱮ ᱵᱟᱝᱜᱮ? ᱪᱮᱥᱴᱟ ᱜᱮ᱾ ᱠᱷᱮᱞᱳ ᱨᱮ ᱥᱮᱞᱮᱫᱚᱜ ᱵᱟᱠᱷᱨᱟ ᱵᱚᱱ ᱪᱮᱥᱴᱟᱭᱟ ᱪᱮ ᱵᱟᱝ? ᱦᱳᱭ᱾ ᱟᱪᱪᱷᱟ᱾ ᱟᱨ ᱱᱚᱝᱠᱟ ᱢᱟ ᱱᱟᱦᱟᱜ ᱟᱹᱞᱤᱧ ᱢᱟᱞᱤᱧ ᱵᱟᱰᱟᱭ ᱟᱠᱟᱫᱼᱟ, ᱡᱟᱦᱟᱸ ᱪᱮᱱᱟᱜ ᱟᱯᱮ ᱢᱟ ᱚᱱᱠᱟ ᱞᱟᱜᱽᱬᱮ ᱮᱱᱮᱡ ᱠᱚ ᱜᱚᱴᱟ ᱫᱷᱟᱨᱟ ᱯᱮ ᱪᱟᱞᱟᱣ ᱵᱟᱲᱟᱜᱼᱟ, ᱛᱚ ᱪᱮᱫ ᱞᱮᱠᱟ ᱟᱵᱚ ᱫᱚᱵᱚᱱ ᱪᱟᱞᱟᱜ ᱠᱟᱱᱟ ᱪᱮᱛᱟᱱ? ᱪᱟᱞᱟᱣ ᱫᱚᱵᱚ ᱪᱟᱞᱟᱣ ᱵᱟᱲᱟᱜ ᱠᱟᱱ ᱜᱮᱭᱟ, ᱟᱫᱚ ᱚᱱᱠᱟ ᱮᱱᱮᱡ ᱠᱚᱨᱮ ᱫᱚ ᱵᱟᱵᱚ ᱚᱰᱚᱠ ᱵᱟᱲᱟ ᱟᱠᱟᱱᱟ᱾ ᱟᱪᱪᱷᱟ, ᱟᱹᱵᱤᱱ ᱫᱚ? ᱟᱵᱚ ᱵᱚ ᱪᱟᱞᱟᱣ ᱵᱟᱲᱟ ᱟᱠᱟᱱ ᱜᱮᱭᱟ᱾ ᱟᱹᱵᱤᱱ ᱫᱚ? ᱪᱟᱞᱟᱣ ᱵᱟᱲᱟ ᱟᱠᱟᱱ ᱜᱮᱭᱟ ᱵᱚᱱ᱾ ᱟᱹᱵᱤᱱ ᱫᱚ? ᱵᱟᱝ᱾ ᱟᱹᱵᱤᱱ ᱫᱚ? ᱪᱟᱞᱟᱣ ᱵᱟᱲᱟ ᱟᱠᱟᱱ ᱜᱮᱭᱟ᱾ ᱟᱪᱪᱷᱟ, ᱚᱱᱠᱟ ᱢᱟ ᱱᱟᱦᱟᱜ ᱱᱮᱛᱟᱨ ᱢᱟ ᱱᱟᱦᱟᱜ ᱟᱹᱰᱤ ᱢᱟᱱᱮ ᱞᱟᱜᱽᱬᱮ ᱮᱱᱮᱡ ᱠᱚᱨᱮ ᱡᱟᱦᱟᱸ ᱪᱮᱱᱟᱜ ᱱᱤᱛᱚᱜ ᱢᱟ ᱵᱟᱦᱟ ᱮᱱᱮᱡ ᱱᱟᱦᱟᱜ ᱪᱟᱹᱞᱩ ᱟᱠᱟᱱ ᱜᱮᱭᱟ, ᱛᱚ ᱵᱟᱦᱟ ᱮᱱᱮᱡ ᱠᱚᱫᱚ ᱯᱮ ᱵᱟᱲᱟᱭᱟ ᱪᱮ ᱵᱟᱝ? ᱚᱱᱠᱟ ᱵᱟᱞᱮ ᱥᱮᱱ ᱵᱟᱲᱟ ᱟᱠᱟᱱ ᱫᱚ, ᱵᱟᱹᱞᱤᱧ ᱪᱮᱫ ᱵᱟᱲᱟ ᱟᱠᱟᱫᱼᱟ᱾ ᱟᱹᱵᱤᱱ ᱫᱚ? ᱟᱹᱞᱤᱧ ᱦᱚᱸ ᱵᱟᱹᱞᱤᱧ ᱵᱟᱰᱟᱭᱟ᱾ ᱵᱟᱦᱟ ᱮᱱᱮᱡ ᱵᱟᱹᱵᱤᱱ ᱵᱟᱲᱟᱭᱟ? ᱵᱟᱝᱟ, ᱵᱟᱹᱞᱤᱧ ᱵᱟᱰᱟᱭᱟ᱾ ᱟᱹᱵᱤᱱ ᱫᱚ? ᱟᱹᱞᱤᱧ ᱦᱚᱸ ᱵᱟᱹᱞᱤᱧ ᱵᱟᱰᱟᱭᱟ᱾ ᱵᱟᱦᱟ ᱮᱱᱮᱡ ᱵᱤᱱ ᱵᱟᱲᱟᱭᱟ ᱪᱮ? ᱵᱟᱰᱟᱭ ᱫᱚᱧ ᱵᱟᱰᱟᱭᱟ᱾ ᱵᱟᱰᱟᱭᱟᱵᱤᱱ? ᱛᱚ ᱛᱤᱱᱟᱹᱜ ᱫᱷᱟᱣ ᱱᱟᱦᱟᱜ ᱠᱚ ᱠᱚᱞᱥᱟᱭᱟᱠᱚ? ᱩᱱᱟᱹᱜ ᱫᱚ ᱤᱧ ᱫᱚ ᱵᱟᱹᱧ ᱵᱟᱹᱵᱤᱱ ᱵᱟᱰᱟᱭᱟ? ᱟᱪᱪᱷᱟ᱾ ᱛᱚ ᱛᱮᱦᱮᱧ ᱚᱱᱠᱟ ᱫᱚ ᱥᱯᱳᱨᱴ ᱯᱨᱳᱜᱨᱟᱢ ᱠᱚᱵᱚᱱ ᱧᱮᱞ ᱵᱟᱲᱟ ᱠᱮᱫ ᱜᱮᱭᱟ, ᱛᱚ ᱪᱮᱫ ᱞᱮᱠᱟ ᱨᱟᱹᱥᱠᱟᱹ ᱨᱚᱢᱚᱡᱽ ᱠᱚᱫᱚ ᱪᱮᱫ ᱞᱮᱠᱟ ᱵᱩᱡᱷᱟᱹᱣ ᱮᱱᱟ ᱪᱮ ᱵᱟᱝ? ᱨᱟᱹᱥᱠᱟᱹ ᱜᱮ ᱵᱩᱡᱷᱟᱹᱣ ᱮᱱᱟ᱾ ᱟᱹᱵᱤᱱ ᱫᱚ? ᱯᱩᱨᱟᱹ ᱨᱟᱹᱥᱠᱟᱹ ᱜᱮ᱾ ᱟᱹᱵᱤᱱ ᱫᱚ ᱪᱮᱫ ᱞᱮᱠᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱹᱵᱤᱱ ᱫᱚ? ᱨᱟᱹᱥᱠᱟᱹ ᱜᱮ᱾ ᱟᱹᱵᱤᱱ? ᱨᱟᱹᱥᱠᱟᱹ ᱜᱮ ᱵᱩᱡᱷᱟᱹᱜ᱾ ᱨᱟᱹᱥᱠᱟᱹ ᱜᱮ? ᱟᱪᱪᱷᱟ, ᱛᱚ ᱛᱤᱱᱟᱹᱜ ᱵᱚᱨᱥᱚ ᱠᱷᱚᱱ ᱱᱟᱜ ᱱᱚᱰᱮ ᱫᱚᱵᱚᱱ ᱧᱮᱞ ᱤᱫᱤ ᱟᱠᱟᱫ ᱡᱟᱦᱟᱸ ᱪᱮ ᱱᱟᱜ ᱥᱯᱳᱨᱴ ᱠᱚ? ᱦᱩᱭᱮᱱᱟ 10-15 ᱵᱚᱨᱥᱚ ᱜᱟᱱ᱾ ᱟᱹᱵᱤᱱ ᱫᱚ? ᱟᱹᱞᱤᱧ ᱦᱚᱸ ᱤᱱᱟᱹᱜ ᱜᱮ᱾ ᱟᱹᱵᱤᱱ ᱫᱚ? ᱟᱹᱞᱤᱧ ᱦᱚᱸ ᱤᱱᱟᱹᱜ ᱜᱟᱱ ᱜᱮ ᱦᱩᱭᱩᱜᱼᱟ᱾ ᱟᱹᱵᱤᱱ ᱫᱚ? ᱟᱹᱰᱤ ᱫᱤᱱ ᱜᱮ ᱦᱩᱭᱩᱜᱼᱟ᱾ ᱟᱹᱰᱤ ᱫᱤᱱ᱾ ᱟᱪᱪᱷᱟ, ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱠᱩᱞᱤ ᱥᱟᱰᱮ ᱧᱚᱜ ᱠᱮᱫ ᱠᱚᱜᱮᱭᱟ, ᱟᱨ ᱡᱟᱦᱟᱸ ᱪᱮᱱᱟᱜ ᱵᱟᱦᱟ ᱮᱱᱮᱡ ᱫᱚ ᱱᱟᱦᱟᱜ ᱛᱟᱵᱚᱱ ᱢᱤᱫ ᱦᱚᱲ ᱜᱮ ᱱᱟᱦᱟᱜ ᱮ ᱵᱟᱲᱟᱭ ᱛᱟᱵᱚᱱᱟ, ᱟᱨ ᱡᱚᱛᱚ ᱱᱟᱦᱟᱜ ᱵᱟᱠᱚ ᱪᱮᱫ ᱜᱚᱫ ᱟᱠᱟᱫ ᱛᱟᱵᱚᱱᱟ᱾ ᱟᱨ ᱟᱯᱮ ᱥᱮᱫ ᱠᱚᱫᱚ ᱚᱱᱠᱟ ᱫᱚᱯᱮ ᱵᱟᱦᱟᱭᱮᱱᱟ ᱪᱮ ᱟᱹᱣᱨᱤ ᱜᱮ? ᱵᱟᱦᱟᱭᱮᱱᱟᱞᱮ᱾ ᱵᱟᱦᱟᱭᱮᱱᱟ? ᱦᱳᱭ᱾ ᱛᱚ ᱮᱱᱮᱡ ᱫᱚᱵᱤᱱ ᱮᱱᱮᱡ ᱞᱮᱜᱼᱟ ᱥᱮ ᱵᱟᱝ ᱤᱱᱟᱹ ᱠᱷᱟᱱ ᱟᱹᱛᱩ ᱨᱮ? ᱵᱟᱝ ᱜᱮ, ᱵᱟᱹᱞᱤᱧ ᱮᱱᱮᱡ ᱞᱮᱜᱼᱟ᱾ ᱵᱟᱝ ᱜᱮ? ᱵᱟᱹᱞᱤᱧ ᱛᱟᱦᱮᱸ ᱠᱟᱱᱟ ᱚᱲᱟᱜ ᱨᱮ᱾ ᱵᱟᱹᱵᱤᱱ ᱛᱟᱦᱮᱸ ᱠᱟᱱᱟ? ᱛᱚ ᱟᱨ ᱱᱚᱝᱠᱟ ᱫᱚ ᱡᱟᱦᱟᱸ ᱪᱮᱱᱟᱜ ᱞᱟᱜᱽᱬᱮ ᱮᱱᱮᱡ ᱠᱚᱨᱮ ᱟᱭᱢᱟ ᱥᱤᱨᱯᱷᱟᱹ ᱠᱚ ᱫᱚᱦᱚᱭᱟ, ᱢᱟᱨᱟᱝ ᱢᱟᱨᱟᱝ ᱟᱜ ᱡᱟᱦᱟᱸ ᱪᱮᱱᱟᱜ ᱪᱚᱲᱟ ᱯᱮ ᱟᱸᱡᱚᱢ ᱟᱠᱟᱫ ᱜᱮᱭᱟ, ᱪᱚᱲᱟ ᱟᱹᱛᱩ? ᱦᱳᱭ, ᱟᱸᱡᱚᱢ ᱟᱠᱟᱫ ᱜᱮᱭᱟᱞᱮ᱾ ᱚᱸᱰᱮ ᱡᱟᱦᱟᱸ ᱪᱮᱱᱟᱜ ᱦᱟᱭᱞᱟᱭᱤᱴ ᱯᱨᱟᱭᱤᱡᱽ ᱡᱟᱦᱟᱸ ᱪᱮᱱᱟᱜ ᱥᱠᱩᱴᱤ ᱯᱨᱟᱭᱤᱡᱽ ᱠᱚ ᱫᱚᱦᱚ ᱞᱮᱜᱼᱟ, ᱟᱨ ᱚᱱᱠᱟ ᱢᱟ ᱱᱟᱜ ᱦᱤᱡᱩᱜ ᱠᱟᱱ ᱥᱮᱨᱢᱟ ᱦᱚᱸ ᱱᱟᱜ ᱚᱞᱴᱳ ᱠᱟᱨ ᱱᱟᱜ ᱠᱚ ᱫᱚᱦᱚᱭ ᱛᱟᱵᱚᱱᱟ, ᱛᱚ ᱪᱮᱫ ᱞᱮᱠᱟ ᱚᱸᱰᱮ ᱵᱚᱱ ᱪᱟᱞᱟᱜᱼᱟ ᱪᱮ ᱵᱟᱝ ᱜᱮ ᱞᱟᱜᱽᱬᱮ ᱮᱱᱮᱡ? ᱪᱟᱞᱟᱜ ᱟᱵᱚᱱ᱾ ᱟᱹᱵᱤᱱ ᱫᱚ? ᱪᱟᱞᱟᱜ ᱜᱮᱭᱟ ᱵᱚ᱾ ᱪᱟᱞᱟᱜ ᱟᱵᱚ? ᱦᱚᱸ᱾ ᱯᱨᱟᱭᱤᱡᱽ ᱨᱮ ᱦᱚᱠᱫᱟᱨᱚᱜ ᱵᱟᱠᱷᱨᱟ ᱵᱚᱱ ᱪᱮᱥᱴᱟᱭᱟ ᱪᱚ? ᱪᱮᱥᱴᱟᱭᱟᱵᱚ᱾ ᱪᱮᱥᱴᱟᱭᱟᱵᱚ ᱵᱟᱡᱮ᱾ ᱦᱚᱸ᱾ ᱟᱹᱵᱤᱱ ᱫᱚ? ᱟᱹᱞᱤᱧ ᱦᱚᱸ᱾ ᱟᱹᱵᱤᱱ ᱫᱚ? ᱟᱹᱞᱤᱧ ᱦᱚᱸ᱾ ᱟᱹᱵᱤᱱ ᱦᱚᱸ? ᱟᱹᱵᱤᱱ ᱫᱚ? ᱪᱟᱞᱟᱜ ᱜᱮ᱾ ᱪᱟᱞᱟᱣ ᱜᱮ? ᱟᱪᱪᱷᱟ᱾ ᱛᱚ ᱱᱤᱭᱟᱹ ᱠᱚᱨᱮ ᱱᱟᱜ ᱚᱱᱠᱟ ᱢᱟ ᱦᱩᱭ ᱵᱟᱲᱟᱜ ᱠᱟᱱ ᱜᱮ, ᱪᱟᱞᱟᱣ ᱠᱟᱱᱟ ᱪᱮ ᱵᱟᱝ ᱟᱨ? ᱵᱟᱝᱟ, ᱱᱚᱣᱟ ᱥᱩᱨ ᱠᱚᱨᱮ ᱵᱟᱹᱞᱤᱧ ᱪᱟᱞᱟᱣ ᱵᱟᱲᱟ ᱟᱠᱟᱱᱟ, ᱚᱱᱠᱟ ᱵᱟᱦᱨᱮ ᱨᱮᱜᱮ᱾ ᱟᱹᱵᱤᱱ ᱫᱚ ᱚᱱᱠᱟ ᱚᱠᱟ ᱨᱮᱦᱚᱸ ᱵᱟᱹᱵᱤᱱ ᱪᱟᱞᱟᱣ? ᱵᱟᱝ ᱜᱮ, ᱵᱟᱦᱨᱮ ᱨᱮᱞᱤᱧ ᱛᱟᱦᱮᱱᱟ᱾ ᱟᱹᱵᱤᱱ ᱫᱚ? ᱟᱹᱞᱤᱧ ᱦᱚᱸ ᱵᱟᱝ, ᱚᱱᱠᱟ ᱫᱚ ᱵᱟᱹᱞᱤᱧ ᱪᱟᱞᱟᱣ ᱵᱟᱲᱟ ᱟᱠᱟᱱᱟ, ᱚᱱᱠᱟ ᱥᱩᱨ ᱠᱚᱨᱮ ᱦᱩᱭᱩᱜ ᱥᱚᱢᱚᱭ᱾ ᱥᱤᱨᱯᱟᱹ ᱠᱚᱵᱤᱱ ᱧᱟᱢ ᱵᱟᱲᱟ ᱟᱠᱟᱫᱟ? ᱦᱳᱭ, ᱧᱟᱢ ᱟᱠᱟᱫ ᱞᱤᱧ᱾ ᱧᱟᱢ ᱟᱠᱟᱫ ᱵᱤᱱ? ᱟᱹᱵᱤᱱ ᱫᱚ? ᱵᱟᱝᱟ᱾ ᱟᱹᱵᱤᱱ ᱫᱚ? ᱵᱟᱝᱟ, ᱥᱮᱱ ᱦᱚᱸ ᱵᱟᱹᱞᱤᱧ ᱥᱮᱱ ᱟᱠᱟᱱᱟ᱾ ᱟᱹᱵᱤᱱ ᱫᱚ? ᱪᱟᱞᱟᱣ ᱟᱠᱟᱱᱟᱞᱤᱧ᱾ ᱥᱤᱨᱯᱟᱹ ᱠᱚᱵᱤᱱ ᱧᱟᱢ ᱵᱟᱲᱟ ᱟᱠᱟᱫᱟ? ᱟᱪᱪᱷᱟ, ᱛᱚ ᱜᱟᱛᱮ ᱠᱚ, ᱱᱚᱜᱼᱚ ᱱᱚᱝᱠᱟ ᱱᱟᱜ ᱵᱚᱱ ᱠᱩᱞᱤ ᱧᱚᱜ, ᱟᱵᱚ ᱵᱟᱦᱟ ᱵᱚᱸᱜᱟ ᱨᱮᱫᱚ ᱚᱠᱟ ᱵᱟᱦᱟ ᱱᱟᱜ ᱵᱚᱱ ᱵᱟᱦᱟᱭᱟᱵᱚᱱ? ᱥᱟᱨᱡᱚᱢ ᱵᱟᱦᱟ᱾ ᱥᱟᱨᱡᱚᱢ ᱵᱟᱦᱟ ᱜᱮ᱾ ᱥᱟᱨᱡᱚᱢ ᱵᱟᱦᱟ ᱜᱮ᱾ ᱦᱚᱸ᱾ ᱟᱨ ᱵᱚᱸᱜᱟ ᱫᱚ? ᱵᱚᱸᱜᱟ ᱫᱚ ᱚᱠᱟ ᱵᱟᱦᱟ ᱵᱚᱱ ᱵᱚᱸᱜᱟᱭᱟ? ᱥᱟᱨᱡᱚᱢ ᱵᱟᱦᱟ ᱜᱮ᱾ ᱥᱟᱨᱡᱚᱢ ᱵᱟᱦᱟ ᱜᱮ? ᱦᱳᱭ᱾ ᱟᱪᱪᱷᱟ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱠᱩᱞᱤ ᱥᱟᱰᱮ ᱧᱚᱜ ᱠᱮᱫ ᱠᱚᱣᱟ ᱱᱟᱦᱟᱜ, ᱵᱤᱴᱤ ᱛᱟᱠᱚ ᱠᱚ ᱱᱟᱦᱟᱜ, ᱫᱟᱹᱭ ᱛᱟᱠᱚ ᱠᱚ ᱱᱟᱦᱟᱜ, ᱟᱨ ᱥᱟᱶᱛᱮ ᱚᱞᱚᱜ ᱯᱟᱲᱦᱟᱣ ᱠᱚᱫᱚ? ᱚᱞᱚᱜ ᱯᱟᱲᱦᱟᱜ ᱠᱟᱱ ᱜᱮᱭᱟ ᱵᱚᱱ᱾ ᱚᱞᱚᱜ ᱯᱟᱲᱦᱟᱜ ᱠᱟᱱᱟ᱾ ᱟᱹᱵᱤᱱ ᱫᱚ? ᱟᱹᱞᱤᱧ ᱦᱚᱸ᱾ ᱟᱹᱞᱤᱧ ᱦᱚᱸ᱾ ᱟᱪᱪᱷᱟ, ᱛᱚ ᱟᱵᱚᱣᱟᱜ ᱡᱚᱥ ᱚᱞ ᱪᱤᱠᱤ ᱚᱞᱚᱜ ᱠᱚᱫᱚ ᱱᱟᱦᱟᱜ ᱵᱚᱱ ᱪᱮᱫ ᱟᱠᱟᱫ ᱪᱮ ᱵᱟᱝ? ᱵᱟᱝ ᱜᱮ, ᱵᱟᱹᱞᱤᱧ ᱪᱮᱫ ᱟᱠᱟᱫ᱾ ᱪᱮᱫᱚᱜ ᱵᱤᱱ ᱪᱮ ᱵᱟᱝ? ᱪᱮᱫᱚᱜ ᱞᱟᱹᱜᱤᱫ ᱞᱤᱧ ᱪᱮᱥᱴᱟᱭᱟ᱾ ᱟᱹᱞᱤᱧ ᱦᱚᱸ ᱵᱟᱹᱞᱤᱧ ᱵᱟᱲᱟᱭᱟ᱾ ᱟᱹᱞᱤᱧ ᱦᱚᱸ ᱵᱟᱹᱞᱤᱧ ᱵᱟᱲᱟᱭᱟ᱾ ᱛᱚ ᱪᱮᱫᱚᱜ ᱞᱟᱹᱜᱤᱫ ᱵᱚᱱ ᱪᱮᱥᱴᱟᱭᱟ ᱪᱮ ᱵᱟᱝ? ᱪᱮᱥᱴᱟᱭᱟᱵᱚᱱ ᱦᱟᱸᱜ᱾ ᱟᱹᱵᱤᱱ ᱫᱚ? ᱪᱮᱥᱴᱟᱭᱟ᱾ ᱟᱪᱪᱷᱟ, ᱛᱚ ᱜᱟᱛᱮ ᱠᱚ, ᱱᱚᱜᱼᱚ ᱱᱚᱝᱠᱟ ᱵᱚᱱ ᱠᱩᱞᱤ ᱧᱚᱜ ᱠᱮᱫ ᱠᱚᱜᱮᱭᱟ᱾ ᱛᱚ ᱟᱵᱚ ᱯᱟᱦᱴᱟ ᱠᱷᱚᱱ ᱟᱨ ᱠᱚᱢᱤᱴᱤ ᱯᱟᱦᱴᱟ ᱠᱷᱚᱱ ᱟᱹᱰᱤ ᱟᱭᱢᱟ ᱵᱚᱱ ᱥᱟᱨᱦᱟᱣ ᱠᱚᱣᱟ, ᱡᱟᱦᱟᱸ ᱪᱮᱱᱟᱜ ᱨᱚᱲ ᱥᱟᱰᱮᱭᱟᱫ ᱵᱚᱱ ᱜᱮᱭᱟ ᱠᱚ ᱟᱹᱰᱤ ᱱᱟᱭᱛᱮ ᱱᱟᱯᱟᱭ ᱵᱟᱲᱮ ᱛᱮᱜᱮ᱾ ᱛᱚ ᱢᱟ ᱵᱤᱴᱤ, ᱟᱨ ᱢᱟ ᱛᱚᱵᱮ ᱫᱮ ᱢᱩᱪᱟᱹᱫ ᱨᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ସୁନ୍ଦର ଭାବରେ 16 ଥର ଦୌଡ଼ିଛନ୍ତି। ᱛᱚ ᱜᱟᱛᱮ ᱠᱚ, ᱡᱟᱦᱟᱸ ᱪᱮ ᱵᱚᱱ ᱧᱮᱞ ᱫᱟᱲᱮᱭᱟᱜ ᱠᱟᱱᱟ, ᱫᱟᱫᱟ ᱛᱟᱹᱠᱤᱱ ᱱᱟᱜ ᱠᱤᱱ ᱫᱟᱲᱮᱭᱮᱱ ᱛᱟᱵᱚᱱᱟ, ᱟᱨ ᱱᱩᱠᱤᱱ ᱱᱟᱜ ᱡᱟᱦᱟᱸ ᱪᱮ ᱱᱟᱜ ᱫᱚᱛᱚ ᱯᱟᱹᱪᱷᱞᱟᱹ ᱨᱮ ᱛᱟᱹᱠᱤᱱ ᱚᱞ ᱠᱟᱱᱟ ᱠᱚᱴᱚᱠ, ᱟᱨ 1600 ᱢᱤᱴᱟᱨ ᱨᱮᱫᱚ ᱱᱟᱜ ᱱᱩᱠᱤᱱ ᱜᱮ ᱱᱟᱜ ᱠᱤᱱ ᱫᱟᱲᱮᱭᱮᱱ ᱛᱟᱵᱚᱱᱟ᱾ ᱛᱚ ᱜᱟᱛᱮ ᱠᱚ, ᱡᱟᱦᱟᱸ ᱪᱮ ᱵᱚᱱ ᱧᱮᱞ ᱫᱟᱲᱮ ᱠᱚ ᱠᱟᱱᱟ, ᱱᱚᱜᱼᱚ ᱱᱚᱝᱠᱟᱱᱟᱜ ᱟᱭᱳ ᱦᱚᱲ ᱛᱟᱠᱚ ᱱᱟᱜ ᱚᱰᱚᱠ ᱩᱛᱟᱹᱨ ᱟᱠᱟᱱ ᱛᱟᱵᱚᱱᱟ᱾ ᱟᱨ ᱱᱮᱜᱼᱮ ᱦᱚᱲ ᱱᱟᱜ ᱵᱷᱟᱜᱚ ᱠᱚ ᱦᱟᱛᱟᱣ ᱟᱠᱟᱫ ᱛᱟᱵᱚᱱᱟ ᱰᱷᱤᱞᱤ ᱫᱤᱯᱤᱞ ᱨᱮ᱾ ᱧᱮᱞ ᱠᱚᱣᱟ ᱱᱟᱜ ᱵᱚᱱ ᱚᱠᱚᱭ ᱱᱟᱜ ବର୍ତ୍ତମାନ ମହିଳା ଭଉଣୀଙ୍କର ପାଣି କଳସ। ᱯᱩᱨᱟᱹ ᱨᱮᱰᱤ ᱨᱮ ᱢᱮᱱᱟᱜ ᱟᱠᱟᱫ ᱛᱟᱵᱚᱱᱟ᱾ ତାଙ୍କ ପାଇଁ ବିଶେଷ ସୂଚନା। ᱛᱚ ᱧᱮᱞ ᱠᱚᱣᱟ ᱱᱟᱜ ᱵᱚᱱ ᱚᱠᱚᱭ ᱱᱟᱜ ᱠᱚ ᱫᱟᱲᱮᱭᱟᱜ ᱠᱟᱱᱟ ᱱᱩᱠᱩ ᱵᱷᱤᱛᱨᱤ ᱠᱷᱚᱱ᱾ ᱛᱚ ᱜᱟᱛᱮ ᱠᱚ, ᱡᱟᱦᱟᱸ ᱪᱮ ᱵᱚᱱ ᱧᱮᱞ ᱫᱟᱲᱮ ᱠᱚ ᱠᱟᱱᱟ, ᱯᱩᱨᱟᱹ ᱨᱮᱰᱤ ᱩᱛᱟᱹᱨ ᱮᱱᱟ ᱠᱚ᱾ ᱱᱤᱛᱚᱜ ᱱᱟᱜ ᱠᱚ ᱫᱟᱹᱲ ᱛᱟᱵᱚᱱᱟ᱾ ᱛᱚ ᱫᱮᱞᱟ ᱵᱚᱱ ᱧᱮᱞ ᱥᱟᱸᱜᱮ ᱠᱟᱠᱚᱣᱟ ᱵᱚᱱ ᱡᱚᱛᱚ ᱦᱚᱲ ᱛᱮᱠᱚ ᱱᱟᱜ᱾ ᱱᱚᱣᱟ ᱥᱯᱳᱨᱴ ᱨᱮᱱᱟᱜ ᱫᱚ ᱱᱚᱣᱟ ᱜᱮ ᱱᱟᱜ ᱞᱟᱥᱴ ᱠᱷᱮᱞ ᱫᱚ ᱛᱟᱵᱚᱱ, ᱡᱟᱦᱟᱸ ᱪᱮ ᱱᱟᱜ ᱴᱷᱤᱞᱤ ᱫᱤᱯᱤᱞ ᱦᱮᱯᱨᱟᱣ, ᱟᱨ ᱧᱮᱞ ᱠᱚᱣᱟ ᱵᱚᱱ᱾ ବୁଗି ବୁଗି ଡ୍ୟାନ୍ସ ଗ୍ରୁପର ନୃତ୍ୟ ପ୍ରଦର୍ଶନ କରନ୍ତୁ ଏବଂ ଉପସ୍ଥିତ ଦର୍ଶକ ଦର୍ଶିକାଙ୍କୁ ଆନନ୍ଦିତ କରନ୍ତୁ। ᱨᱮᱰᱤ ᱮᱱᱟ ᱱᱟᱦᱟᱜ ᱛᱟᱵᱚᱱ ᱠᱚ ᱟᱨ ᱥᱤᱴᱤ ᱠᱮᱫ ᱜᱮᱭᱟ ᱠᱚ ᱟᱨ ᱫᱟᱹᱲ ᱠᱮᱫ ᱜᱮᱭᱟ ᱱᱟᱦᱟᱜ ᱠᱚ, ᱡᱟᱦᱟᱸ ᱵᱚᱱ ᱧᱮᱞ ᱫᱟᱲᱮ ᱠᱚ ᱠᱟᱱᱟ᱾ ᱟᱹᱰᱤ ᱡᱳᱨ ᱱᱟᱦᱟᱜ ᱠᱚ ᱫᱟᱹᱲ ᱠᱮᱫ ᱛᱟᱵᱚᱱᱟ᱾ କେତେ ଜଣ ପ୍ରତିଯୋଗୀ ସୁନ୍ଦର ଭାବରେ ᱚ, ᱥᱟᱵ ᱜᱮᱭᱟ ᱠᱚ ᱛᱟᱵᱚᱱ ᱱᱩᱠᱩ ᱫᱚ ᱱᱟᱦᱟᱜ᱾ ଭିତରେ ᱵᱟᱨ ᱫᱷᱟᱣ ᱱᱟᱦᱟᱜ ᱫᱟᱹᱲ ᱟᱹᱪᱩᱨ ᱫᱚ ᱯᱟᱲᱟᱣ ᱟᱠᱟᱫ ᱛᱟᱵᱚᱱᱟ ᱜᱚᱰᱟ ᱵᱷᱤᱛᱨᱤ ᱨᱮ ᱱᱟᱦᱟᱜ᱾ ଦେଖାଯାଉ, ଥରେ କଣ ମିଳିଛି? ଆଉ ଥରେ, ଆଉ ଥରେ, ଚାଲୁ, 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 ଆଉ ଥରେ, ଆଉ ଥରେ। ଧନ୍ୟବାଦ। ଦେଖାଯାଉ, ପଛ ଭଉଣୀ ସୁନ୍ଦର ଭାବରେ ତାଙ୍କୁ ଅତିକ୍ରମ କରିବା ପାଇଁ ᱯᱮ ᱦᱚᱲ ᱱᱟᱦᱟᱜ ᱠᱚ ᱥᱟᱨᱮᱡ ᱟᱠᱟᱱ ᱛᱟᱵᱚᱱᱟ, ᱵᱟᱝᱟ, ᱯᱩᱱ ᱦᱚᱲ᱾ ᱟᱨ ᱧᱮᱞ ᱠᱚᱣᱟ ᱵᱚᱱ ᱚᱠᱚᱭ ᱱᱟᱦᱟᱜ ᱠᱚ ᱫᱟᱲᱮᱭᱟᱜ ᱠᱟᱱᱟ᱾ ଏ ମଧ୍ୟ ଦ୍ୱିତୀୟ ହୋଇପାରନ୍ତି। ଦେଖାଯାଉ, ଚେଷ୍ଟା ଅବିରତ ରହିବ। ଚାଲୁ, ଟିକେ ହାତ ତାଳି ଦେବେ ଭାଇମାନେ କୁହନ୍ତୁ, ଆରେ ଭଉଣୀମାନେ କୁହନ୍ତୁ, ଟିକେ ହାତ ତାଳି, ଛୁଆମାନେ ବଜାଅ, ଚକୋଲେଟ୍ ଦିଆଯିବ ତୁମକୁ। କୌଣସି ଛୁଆ ହାତ ତାଳି ଦେଉନାହାନ୍ତି। ଯାହା ହଉ, ଅଳ୍ପ ସମୟ ଭିତରେ ଏଇ ମହିଳାମାନଙ୍କର ପାଣି କଳସ ସହ ଦୌଡ଼ ସମାପ୍ତ ହେବ। ଧନ୍ୟବାଦ। ᱯᱩᱨᱟᱹ ᱡᱳᱨᱥᱳᱨ ᱛᱟᱵᱚᱱ ᱠᱤᱱ ᱫᱟᱹᱲ ᱠᱟᱱᱟ᱾ ଦେଖାଯାଉ, ସୁନ୍ଦର ଭାବରେ। ସୁନ୍ଦର, ଅତି ସୁନ୍ଦର। ଯାହା ହଉ, ସେଇ ᱛᱚ ᱜᱟᱛᱮ ᱠᱚ, ᱡᱟᱦᱟᱸ ᱪᱮᱦᱨᱟ ᱵᱚᱱ ᱧᱮᱞ ᱠᱮᱫ ᱠᱤᱱᱟ ᱱᱚᱣᱟ ᱥᱯᱳᱨᱴ ᱨᱮᱱᱟᱜ ᱞᱟᱥᱴ ᱠᱷᱮᱞ ᱛᱟᱵᱚᱱ, ᱟᱨ ᱱᱩᱠᱤᱱ ᱟᱭᱳ ᱦᱚᱲ ᱛᱟᱹᱠᱤᱱ ᱦᱟᱸᱜ ᱠᱤᱱ ᱫᱟᱲᱮᱭᱮᱱ ᱛᱟᱵᱚᱱᱟ ᱴᱷᱤᱞᱤ ᱫᱤᱯᱤᱞ ᱨᱮᱱᱟᱜ, ᱡᱟᱦᱟᱸ ᱵᱚᱱ ᱧᱮᱞ ᱠᱮᱫ ᱠᱤᱱᱟ ᱛᱟᱨᱟ᱾ ପୁରସ୍କାର କେତେ ଗୁଡ଼ା ବାକି ଅଛି, ଦେଇ ଦିଅନ୍ତୁ। ᱜᱟᱛᱮ ᱠᱚ, ᱱᱚᱜᱼᱚ ᱱᱚᱝᱠᱟ ᱱᱟᱦᱟᱜ ᱥᱯᱳᱨᱴ ᱯᱨᱳᱜᱨᱟᱢ ᱠᱚᱫᱚ ᱱᱟᱦᱟᱜ ᱪᱟᱵᱟ ᱜᱚᱫ ᱟᱠᱟᱱ ᱛᱟᱵᱚᱱᱟ᱾ ᱱᱤᱛᱚᱜ ᱫᱚ ᱱᱟᱦᱟᱜ ᱵᱩᱰᱷᱤ ᱜᱟᱹᱲᱤ ᱠᱚ ᱱᱟᱦᱟᱜ ᱠᱚ ᱵᱚᱞᱚᱱ ᱛᱟᱵᱚᱱᱟ, ᱟᱨ ᱵᱩᱰᱷᱤ ᱜᱟᱹᱲᱤ ᱠᱚ ᱱᱟᱦᱟᱜ ᱵᱚᱱ ᱧᱮᱞ ᱥᱟᱸᱜᱮ ᱠᱟᱠᱚᱣᱟ ᱡᱚᱛᱚ ᱦᱚᱲ ᱛᱮᱜᱮ᱾ ᱛᱚ ᱫᱮᱞᱟ ᱵᱚᱱ ᱧᱮᱞ ᱠᱚᱣᱟ ᱵᱚᱱ᱾ ᱢᱟ᱾ ᱴᱷᱤᱠ ᱜᱮᱭᱟ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱱᱚᱛᱮ ᱱᱟᱦᱟᱜ ᱫᱟᱫᱟ ᱛᱟᱹᱠᱤᱱ ᱱᱟᱦᱟᱜ 1600 ᱢᱤᱴᱟᱨ ᱱᱟᱦᱟᱜ ᱫᱟᱹᱲ ᱦᱮᱯᱨᱟᱣ ᱱᱟᱦᱟᱜ ᱠᱤᱱ ᱫᱟᱲᱮ ᱩᱛᱟᱹᱨ ᱟᱠᱟᱱ ᱜᱮᱭᱟ᱾ ᱟᱨ ᱯᱨᱟᱭᱤᱡᱽ ᱦᱚᱸ ᱱᱟᱦᱟᱜ ᱯᱷᱮᱱ ᱱᱟᱦᱟᱜ ᱠᱤᱱ ᱧᱟᱢ ᱟᱠᱟᱫ ᱜᱮᱭᱟ ᱛᱟᱵᱚᱱ, ᱩᱱᱠᱤᱱ ᱜᱮ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱤᱱ ᱜᱮ᱾ ᱛᱚ ᱫᱟᱫᱟ, ᱯᱳᱭᱞᱳ ᱨᱮ ᱡᱚᱦᱟᱨ ᱜᱮ᱾ ᱡᱚᱦᱟᱨ, ᱡᱚᱦᱟᱨ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱠᱩᱞᱤᱭᱚᱲᱟ᱾ ᱦᱳᱭ᱾ ᱧᱩᱛᱩᱢ ᱫᱚ? ᱧᱩᱛᱩᱢ ᱫᱚ ᱫᱤᱯᱩ ᱠᱤᱥᱠᱩ᱾ ᱦᱳᱭ᱾ ᱟᱪᱪᱷᱟ, ᱡᱟᱦᱟᱸ ᱪᱮ ᱱᱟᱦᱟᱜ ᱱᱚᱣᱟ 1600 ᱢᱤᱴᱟᱨ ᱨᱮᱱᱟᱜ ᱫᱟᱹᱲ ᱦᱮᱯᱨᱟᱣ ᱨᱮᱱᱟᱜ ᱯᱨᱟᱭᱤᱡᱽ ᱵᱤᱱ ᱧᱟᱢ ᱟᱠᱟᱫ, ᱛᱚ ᱪᱮᱫ ᱞᱮᱠᱟ ᱠᱟᱛᱮ ᱯᱨᱟᱭᱤᱡᱽ ᱵᱤᱱ ᱧᱟᱢ ᱠᱮᱜᱼᱟ? ᱱᱚᱝᱠᱟ ᱢᱟ ᱫᱟᱹᱲ ᱵᱟᱲᱟ ᱦᱩᱭᱩᱜ ᱜᱮᱭᱟ, ᱟᱫᱚ ᱯᱨᱚᱯᱷᱮᱥᱚᱱᱟᱞ ᱢᱟᱨᱟᱛᱷᱚᱱ ᱫᱟᱹᱲ ᱠᱚᱲᱟ ᱠᱟᱱᱟᱞᱤᱧ᱾ ᱟᱫᱚ ᱚᱱᱟ ᱫᱚ ᱯᱩᱭᱞᱩ ᱫᱷᱟᱣ ᱠᱟᱱᱟ ᱢᱤᱫᱴᱤᱡ ᱱᱚᱝᱠᱟᱱ ᱦᱩᱰᱤᱧ ᱴᱨᱟᱠ ᱞᱤᱧ ᱫᱟᱹᱲᱮᱜᱼᱟ᱾ ᱟᱫᱚ ᱯᱮᱱᱟᱞᱤᱧ ᱵᱤᱰᱟᱹᱣ ᱧᱚᱜ ᱞᱤᱧ ᱪᱮᱫ ᱞᱮᱠᱟ ᱵᱩᱡᱷᱟᱹᱜ ᱠᱟᱱᱟ᱾ ᱟᱨ ᱫᱟᱹᱲ ᱛᱟᱭᱚᱢ ᱟᱹᱰᱤ ᱵᱮᱥ ᱜᱮ ᱵᱩᱡᱷᱟᱹᱣ ᱮᱱᱟ ᱟᱨ ᱧᱟᱢ ᱮᱱᱟ, ᱚᱱᱟ ᱦᱚᱸ ᱟᱹᱰᱤ ᱠᱩᱥᱤ ᱞᱤᱧ ᱵᱩᱡᱷᱟᱹᱣᱮᱜᱼᱟ᱾ ᱟᱪᱪᱷᱟ, ᱛᱚ ᱛᱤᱱᱟᱹᱜ ᱫᱤᱱ ᱠᱷᱚᱱ ᱱᱚᱣᱟ ᱠᱩᱠᱢᱩ ᱵᱤᱱ ᱟᱥᱟ ᱞᱮᱜᱼᱟ ᱠᱤ ᱟᱹᱞᱤᱧ ᱦᱚᱸ ᱱᱚᱝᱠᱟ ᱥᱯᱳᱨᱴ ᱠᱚᱨᱮ ᱚᱰᱚᱠ ᱠᱟᱛᱮ ᱯᱨᱟᱭᱤᱡᱽ ᱞᱤᱧ ᱧᱟᱢᱟ ᱢᱮᱱᱛᱮ? ᱟᱨ ᱱᱚᱝᱠᱟ ᱱᱚᱣᱟ ᱠᱟᱹᱦᱱᱤ ᱩᱭᱦᱟᱹᱨ ᱞᱮᱱ ᱦᱩᱭ ᱞᱮᱱ ᱛᱟᱦᱮᱱᱟ ᱯᱮ ᱥᱮᱨᱢᱟ ᱢᱟᱲᱟᱝ ᱨᱮ᱾ ᱟᱨ ᱠᱚᱲᱟ ᱠᱚ ᱡᱟᱦᱟᱸ ᱠᱚ ᱫᱟᱹᱲ ᱵᱟᱲᱟᱭᱟ, ᱩᱱᱠᱩ ᱧᱮᱞ ᱛᱮᱜᱮ ᱤᱧ ᱦᱚᱸ ᱨᱟᱹᱥᱠᱟᱹ ᱵᱚᱞᱚ ᱟᱹᱫᱤᱧᱟ ᱡᱮ ᱤᱧ ᱦᱚᱸᱧ ᱟᱬᱜᱚᱱᱟ, ᱤᱧ ᱵᱤᱰᱟᱹᱣᱟ᱾ ᱟᱫᱚ ᱢᱟᱲᱟᱝ ᱱᱟᱣᱟ ᱱᱟᱣᱟ ᱫᱚ ᱩᱱᱟᱹᱜ ᱫᱚ ᱵᱟᱭ ᱜᱟᱱᱚᱜ ᱠᱟᱱ ᱛᱟᱦᱮᱱ, ᱛᱟᱨᱯᱚᱨᱮ ᱵᱟᱹᱭ ᱵᱟᱹᱭ ᱛᱮ ᱯᱨᱮᱠᱴᱤᱥ ᱠᱚ ᱠᱚᱨᱟᱣ ᱠᱚᱨᱟᱣ ᱛᱮ ᱛᱮᱦᱮᱧ ᱱᱚᱜᱼᱚ ᱱᱟ ᱡᱟᱭᱜᱟᱧ ᱥᱮᱴᱮᱨᱱᱟ, ᱚᱱᱟᱛᱮ ᱟᱹᱰᱤ ᱠᱩᱥᱤᱧ ᱵᱩᱡᱷᱟᱹᱣᱮᱫᱼᱟ᱾ ᱟᱪᱪᱷᱟ, ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱠᱤᱱ ᱞᱟᱹᱭ ᱠᱮᱫ ᱛᱟᱵᱚᱱᱟ ᱫᱟᱫᱟ ᱛᱟᱹᱠᱤᱱ, ᱛᱚ ᱟᱹᱰᱤ ᱫᱤᱱ ᱠᱷᱚᱱ ᱜᱮ ᱱᱟᱦᱟᱜ ᱠᱤᱱ ᱯᱨᱮᱠᱴᱤᱥ ᱟᱠᱟᱫ ᱛᱟᱵᱚᱱᱟ, ᱟᱨ ᱡᱟᱦᱟᱸ ᱪᱮ ᱱᱟᱦᱟᱜ ᱯᱩᱭᱞᱩ ᱥᱤᱨᱯᱟᱹ ᱱᱟᱦᱟᱜ ᱠᱤᱱ ᱧᱟᱢ ᱟᱠᱟᱫ ᱛᱟᱵᱚᱱᱟ, ᱱᱚᱰᱮ ᱫᱚ ᱱᱟᱦᱟᱜ ᱯᱷᱮᱱ ᱯᱨᱟᱭᱤᱡᱽ ᱱᱟᱦᱟᱜ ᱠᱤᱱ ᱧᱟᱢ ᱠᱮᱫ ᱛᱟᱵᱚᱱᱟ᱾ ᱟᱨ ᱛᱚ ᱡᱟᱦᱟᱸ ᱪᱮ ᱱᱟᱦᱟᱜ ᱯᱩᱭᱞᱩ ᱥᱤᱨᱯᱟᱹ ᱵᱤᱱ ᱧᱟᱢ ᱠᱮᱫ ᱜᱮᱭᱟ, ᱛᱚ ᱚᱱᱟ ᱯᱷᱮᱱ ᱠᱚ ᱮᱢ ᱟᱠᱟᱫ ᱵᱤᱱᱟ, ᱛᱚ ᱱᱚᱣᱟ ᱟᱹᱛᱩ ᱨᱮᱱ ᱠᱚᱢᱤᱴᱤ ᱠᱚᱲᱟ ᱫᱚ ᱛᱤᱱᱟᱹᱜ ᱵᱤᱱ ᱥᱟᱨᱦᱟᱣ ᱠᱟᱱᱟ? ᱟᱨ ᱱᱚᱝᱠᱟᱱ ᱤᱵᱷᱮᱱᱴ ᱡᱚᱛᱚ ᱟᱹᱛᱩ ᱨᱮᱜᱮ ᱦᱩᱭᱩᱜ ᱠᱟᱱᱟ ᱟᱨ ᱱᱚᱝᱠᱟ ᱜᱮ ᱢᱟᱲᱟᱝ ᱥᱮᱫ ᱦᱩᱭᱩᱜ ᱢᱟ᱾ ᱡᱮᱦᱮᱛᱩ ᱟᱵᱚ ᱥᱟᱱᱛᱟᱲ ᱠᱚᱲᱟ, ᱟᱹᱫᱤᱵᱟᱹᱥᱤ ᱠᱚᱲᱟ ᱨᱮ ᱥᱴᱮᱢᱤᱱᱟ ᱟᱹᱰᱤ ᱜᱟᱱ ᱢᱮᱱᱟᱜᱼᱟ ᱠᱷᱮᱲᱚ ᱤᱫᱤ ᱟᱛᱮᱫ᱾ ᱠᱷᱟᱱ ᱟᱠᱚ ᱢᱤᱫᱴᱤᱡ ᱦᱚᱨ ᱰᱟᱦᱟᱨ ᱠᱚ ᱧᱟᱢ ᱫᱟᱲᱮᱭᱟᱜᱼᱟ ᱡᱮ ᱱᱚᱝᱠᱟ ᱠᱷᱮᱲᱚ ᱦᱩᱭᱩᱜ ᱠᱷᱟᱱ ᱟᱠᱚ ᱦᱚᱸ ᱟᱨᱦᱚᱸ ᱢᱟᱲᱟᱝ ᱥᱮᱫ ᱠᱚ ᱨᱟᱠᱟᱵ ᱫᱟᱲᱮᱭᱟᱜᱼᱟ᱾ ᱛᱚ ᱚᱱᱟᱛᱮ ᱠᱚᱢᱤᱴᱤ ᱟᱹᱰᱤ ᱵᱮᱥ ᱤᱧ ᱢᱮᱛᱟ ᱠᱚᱣᱟ ᱡᱮ ᱱᱚᱝᱠᱟ ᱤᱵᱷᱮᱱᱴ ᱯᱮ ᱠᱚᱨᱟᱣ ᱠᱮᱜᱼᱟ, ᱥᱮᱛᱟᱜ ᱦᱚᱸ ᱢᱟᱨᱟᱛᱷᱚᱱ ᱦᱩᱭ ᱞᱮᱱᱟ, ᱚᱱᱟ ᱠᱚ ᱟᱹᱰᱤ ᱜᱟᱱ ᱠᱚᱲᱟ ᱠᱚ ᱦᱮᱡ ᱞᱮᱱ ᱛᱟᱦᱮᱸ, ᱫᱟᱹᱲ ᱵᱟᱲᱟ ᱠᱮᱜᱼᱟ ᱠᱚ, ᱛᱚ ᱚᱱᱟ ᱨᱮᱦᱚᱸ ᱨᱟᱹᱥᱠᱟᱹ ᱞᱤᱧ ᱵᱩᱡᱷᱟᱹᱣᱟ᱾ ᱛᱚ ᱠᱚᱢᱤᱴᱤ ᱥᱮᱫ ᱟᱹᱰᱤ ᱟᱹᱰᱤ ᱥᱟᱨᱦᱟᱣ, ᱱᱚᱝᱠᱟ ᱜᱮ ᱟᱨᱦᱚᱸ ᱢᱟᱲᱟᱝ ᱥᱮᱫ ᱟᱨᱦᱚᱸ ᱵᱮᱥᱛᱮ ᱠᱚᱨᱟᱣ ᱯᱮ, ᱤᱧᱟᱹᱜ ᱤᱱᱟᱹᱜᱮ ᱱᱮᱦᱚᱨ᱾ ᱟᱪᱪᱷᱟ, ᱛᱚ ᱡᱟᱦᱟᱸ ᱪᱮ ᱱᱟᱜ ᱮᱴᱟᱜ ᱠᱚ ᱠᱚᱲᱟ ᱦᱚᱸ ᱟᱨ ᱠᱩᱲᱤ ᱦᱚᱸ ᱡᱟᱦᱟᱸ ᱛᱤᱱᱟᱹᱜ ᱢᱮᱦᱱᱚᱛᱮᱫ ᱜᱮᱭᱟ ᱠᱚ, ᱛᱚ ᱟᱭᱳ ᱵᱟᱵᱟ ᱱᱟᱦᱟᱜ ᱥᱟᱯᱳᱨᱴ ᱵᱟᱠᱚ ᱮᱢᱟ ᱠᱚ ᱠᱟᱱᱟ, ᱛᱚ ᱩᱱᱠᱩ ᱠᱚᱫᱚ ᱱᱟᱦᱟᱜ ᱪᱮᱫ ᱵᱤᱱ ᱢᱮᱛᱟ ᱠᱚᱣᱟ? ᱟᱹᱞᱤᱧ ᱫᱚᱞᱤᱧ ᱢᱮᱛᱟ ᱠᱚᱣᱟ, ᱡᱟᱦᱟᱸᱭ ᱜᱮ ᱟᱭᱳ ᱵᱟᱵᱟ ᱢᱮᱱᱟᱜ ᱠᱚᱣᱟ, ᱡᱩᱫᱤ ᱜᱤᱫᱽᱨᱟᱹ ᱡᱩᱫᱤ ᱢᱤᱫᱴᱤᱡ ᱦᱚᱨᱮ ᱥᱟᱵ ᱮᱜᱼᱟᱭ ᱟᱨ ᱡᱩᱫᱤ ᱟᱡ ᱮ ᱫᱟᱲᱮᱭᱟᱜ ᱠᱟᱱᱟᱭ ᱚᱱᱟ ᱦᱚᱨᱛᱮ ᱟᱡ ᱢᱟᱲᱟᱝ ᱥᱮᱫ ᱨᱟᱠᱟᱵ ᱵᱟᱠᱷᱨᱟ, ᱛᱚ ᱢᱤᱫ ᱫᱷᱟᱣ ᱫᱚ ᱮᱢ ᱮᱢᱟᱭ ᱵᱤᱱ ᱜᱚᱲᱚ᱾ ᱡᱩᱫᱤ ᱜᱟᱱᱮᱜᱼᱟᱭ ᱠᱷᱟᱱ ᱫᱚ ᱟᱨᱦᱚᱸ ᱟᱹᱵᱤᱱᱟᱜ ᱜᱚᱲᱚ ᱡᱩᱫᱤ, ᱪᱮᱫᱟᱜ ᱠᱤ ᱟᱭᱳ ᱵᱟᱵᱟ ᱚᱸᱰᱮ ᱟᱹᱰᱤ ᱢᱟᱨᱟᱝ ᱦᱟᱛ ᱛᱟᱦᱮᱱ ᱠᱟᱱᱟ ᱡᱮ ᱢᱤᱫᱴᱤᱡ ᱦᱚᱯᱚᱱ ᱠᱤ ᱦᱚᱯᱚᱱ ᱮᱨᱟ ᱢᱟᱲᱟᱝ ᱡᱟᱭᱜᱟ ᱥᱮᱴᱮᱨᱚᱜ ᱵᱟᱠᱷᱨᱟ᱾ ᱡᱩᱫᱤ ᱟᱭᱳ ᱵᱟᱵᱟ ᱢᱤᱫᱴᱤᱡ ᱞᱩᱛᱩᱨ ᱠᱷᱩᱱᱴᱤ ᱞᱮᱠᱟᱱ ᱛᱤᱸᱜᱩ ᱞᱮᱱᱠᱷᱟᱱ ᱥᱮ ᱜᱤᱫᱽᱨᱟᱹ ᱟᱡ ᱛᱮᱜᱮ ᱟᱹᱰᱤ ᱢᱟᱨᱟᱝ ᱡᱟᱭᱜᱟᱭ ᱥᱮᱴᱮᱨ ᱫᱟᱲᱮᱭᱟᱜᱼᱟᱭ, ᱱᱚᱣᱟ ᱤᱧᱟᱹᱜ ᱢᱟᱱᱟᱣ ᱫᱚ᱾ ᱠᱷᱟᱱ ᱚᱱᱟᱛᱮ ᱢᱤᱫ ᱫᱷᱟᱣ ᱫᱚ ᱮᱢ ᱫᱚᱨᱠᱟᱨ ᱜᱮ ᱜᱤᱫᱽᱨᱟᱹ ᱟᱠᱚᱣᱟᱜ ᱠᱩᱠᱢᱩ ᱯᱩᱨᱚᱱ ᱵᱟᱠᱷᱨᱟ᱾ ᱠᱷᱟᱱ ᱤᱱᱟᱹᱜᱮ ᱱᱮᱦᱚᱨ, ᱡᱟᱦᱟᱸ ᱛᱤᱱᱟᱹᱜ ᱯᱮ ᱧᱮᱞᱤᱧᱟ ᱱᱟᱦᱟᱜ, ᱤᱧ ᱦᱚᱸ ᱚᱱᱠᱟᱜᱮ ᱟᱞᱮ ᱚᱲᱟᱜ ᱦᱚᱲ ᱦᱚᱸ ᱤᱧ ᱠᱚ ᱜᱚᱲᱚᱣᱟᱹᱧ ᱜᱮᱭᱟ᱾ ᱠᱷᱟᱱ ᱚᱱᱟᱛᱮ ᱤᱧ ᱛᱮᱦᱮᱧ ᱱᱚᱰᱮᱧ ᱥᱮᱴᱮᱨ ᱟᱠᱟᱱᱟ᱾ ᱟᱨ ᱡᱟᱦᱟᱸᱭ ᱜᱮ ᱢᱮᱱᱟᱜ ᱠᱚᱣᱟ ᱢᱟᱲᱟᱝ ᱥᱮᱫ, ᱠᱚᱲᱟ ᱠᱚ ᱠᱩᱲᱤ ᱠᱚ ᱡᱟᱦᱟᱸᱭ ᱠᱷᱮᱞᱳ ᱥᱟᱱᱟᱭᱮᱫ ᱯᱮᱭᱟ, ᱟᱯᱮ ᱮᱢ ᱯᱮ, ᱟᱹᱰᱤ ᱵᱮᱥ ᱡᱤᱱᱤᱥ ᱠᱟᱱᱟ᱾ ᱟᱯᱮ ᱞᱟᱭᱤᱯᱷ ᱨᱮ ᱟᱹᱰᱤ ᱜᱟᱱ ᱪᱮᱧᱡᱮᱥ ᱯᱮ ᱟᱹᱜᱩ ᱫᱟᱲᱮᱭᱟᱜᱼᱟ ᱱᱚᱣᱟᱛᱮ᱾ ᱠᱷᱟᱱ ᱟᱹᱰᱤ ᱦᱚᱲ ᱥᱟᱞᱟᱜ ᱯᱮ ᱧᱮᱯᱮᱞ ᱫᱟᱲᱮᱭᱟᱜᱼᱟ, ᱚᱱᱟᱜᱮ ᱤᱧᱟᱹᱜ ᱱᱮᱦᱚᱨ ᱫᱚ᱾ ᱛᱚ ᱜᱟᱛᱮ ᱠᱚ, ᱱᱚᱜᱼᱚ ᱱᱚᱝᱠᱟ ᱫᱟᱫᱟ ᱛᱟᱹᱠᱤᱱ ᱱᱟᱦᱟᱜ ᱵᱚᱱ ᱠᱩᱞᱤ ᱥᱟᱰᱮ ᱧᱚᱜ ᱠᱮᱫ ᱠᱤᱱᱟ, ᱟᱹᱰᱤ ᱨᱟᱹᱥᱠᱟᱹ ᱟᱨ ᱟᱹᱰᱤ ᱨᱚᱢᱚᱡᱽ ᱜᱮ ᱱᱟᱦᱟᱜ ᱠᱤᱱ ᱨᱚᱲ ᱥᱟᱰᱮᱭᱟᱫ ᱵᱚᱱ ᱜᱮᱭᱟ᱾ ᱟᱨ ᱡᱟᱦᱟᱸ ᱪᱮ ᱱᱟᱦᱟᱜ ᱱᱚᱜᱼᱚ ᱱᱚᱝᱠᱟ ᱱᱟᱦᱟᱜ ᱠᱤᱱ ᱞᱟᱹᱭ ᱠᱮᱫ ᱜᱮᱭᱟ, ᱡᱟᱦᱟᱸ ᱛᱤᱱᱟᱹᱜ ᱜᱮ ᱟᱭᱳᱼᱵᱟᱵᱟ ᱠᱚ ᱟᱵᱚᱨᱮᱱ ᱜᱤᱫᱽᱨᱟᱹ ᱜᱮ ᱱᱟᱦᱟᱜ ᱵᱟᱵᱚᱱ ᱥᱟᱯᱳᱨᱴᱮᱫ ᱠᱚᱣᱟ, ᱩᱱᱠᱩ ᱠᱚᱫᱚ ᱱᱟᱦᱟᱜ ᱞᱤᱧ ᱢᱮᱛᱟ ᱠᱚᱣᱟ, ᱡᱟᱦᱟᱸ ᱪᱮ ᱱᱟᱦᱟᱜ ᱢᱤᱫ ᱫᱷᱟᱣ ᱜᱟᱱ ᱫᱚ ᱜᱚᱲᱚ ᱥᱚᱯᱚᱦᱚᱫ ᱮᱢᱟ ᱠᱚᱣᱟ ᱵᱚᱱ, ᱤᱱᱟᱹ ᱠᱷᱟᱱ ᱫᱚ ᱟᱠᱚ ᱯᱟᱪᱷᱮ ᱪᱚᱝ ᱞᱟᱭᱤᱯᱷ ᱨᱮ ᱢᱤᱫᱴᱤᱡ ᱢᱟᱨᱟᱝ ᱦᱚᱲ ᱠᱚ ᱵᱮᱱᱟᱣ ᱫᱟᱲᱮᱭᱟᱜᱼᱟ, ᱚᱱᱟ ᱥᱯᱳᱨᱴ ᱯᱨᱳᱜᱨᱟᱢ ᱡᱟᱦᱟᱸ ᱪᱮ ᱱᱟᱦᱟᱜ ᱯᱨᱟᱭᱤᱡᱽ ᱠᱚ ᱧᱟᱢ ᱠᱟᱛᱮ ᱨᱮᱦᱚᱸ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱠᱩᱞᱤ ᱠᱮᱫ ᱠᱤᱱᱟ ᱫᱟᱫᱟ ᱛᱟᱹᱠᱤᱱ, ᱟᱵᱚ ᱯᱟᱦᱴᱟ ᱠᱷᱚᱱ ᱥᱟᱭ ᱥᱟᱭ ᱥᱟᱨᱦᱟᱣ ᱵᱚᱱ ᱮᱢᱟ ᱠᱤᱱᱟ ᱟᱨ ᱠᱚᱢᱤᱴᱤ ᱯᱟᱦᱴᱟ ᱠᱷᱚᱱ ᱦᱚᱸ᱾ ᱢᱟ ᱛᱚᱵᱮ ᱫᱟᱫᱟ, ᱢᱩᱪᱟᱹᱫ ᱨᱮ ᱡᱚᱦᱟᱨ᱾ ᱡᱚᱦᱟᱨ ᱜᱮ, ᱡᱚᱦᱟᱨ᱾ ᱞᱟᱭᱤᱴ ᱡᱩᱞ, ᱞᱟᱭᱤᱴ ᱡᱩᱞ᱾ ᱴᱷᱤᱠ ᱜᱮᱭᱟ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱱᱚᱣᱟ ᱵᱷᱚᱨᱚᱱᱰᱤ ᱥᱯᱳᱨᱴ ᱨᱮᱱᱟᱜ ᱱᱚᱛᱮ ᱨᱮ ᱫᱟᱹᱭ ᱛᱟᱹᱠᱤᱱ ᱱᱟᱦᱟᱜ ᱵᱚᱱ ᱧᱟᱢ ᱧᱚᱜ ᱟᱠᱟᱫ ᱠᱤᱱᱟ᱾ ᱛᱚ ᱩᱱᱠᱤᱱ ᱜᱮ ᱱᱟᱦᱟᱜ ᱟᱹᱰᱤ ᱨᱟᱹᱥᱠᱟᱹ ᱟᱨ ᱟᱹᱰᱤ ᱨᱚᱢᱚᱡᱽ ᱜᱮ ᱱᱟᱦᱟᱜ ᱥᱯᱳᱨᱴ ᱠᱚᱠᱤᱱ ᱧᱮᱞᱮᱫ ᱠᱚᱣᱟ ᱛᱟᱵᱚᱱ᱾ ᱛᱚ ᱩᱱᱠᱤᱱ ᱜᱮ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱤᱱ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ ᱵᱟᱹᱵᱩ᱾ ᱚᱠᱟ ᱠᱷᱚᱱ ᱵᱤᱱ ᱦᱮᱡ ᱟᱠᱟᱱᱟ ᱫᱟᱹᱭ? ᱠᱷᱟᱱᱰᱤ᱾ ᱟᱵᱤᱱᱟᱜ ᱩᱯᱨᱩᱢ ᱫᱚ, ᱧᱩᱛᱩᱢ? ᱧᱩᱛᱩᱢ ᱛᱟᱹᱞᱤᱧ ᱫᱮᱣᱞᱟ ᱦᱮᱢᱵᱨᱚᱢ᱾ ᱟᱪᱪᱷᱟ᱾ ᱛᱚ ᱛᱮᱦᱮᱧ ᱱᱟᱦᱟᱜ ᱱᱚᱣᱟ ᱵᱷᱚᱨᱚᱱᱰᱤᱭᱟ ᱥᱯᱳᱨᱴ ᱨᱮ ᱛᱚ ᱪᱮᱫ ᱞᱮᱠᱟ ᱥᱯᱳᱨᱴ ᱠᱚᱵᱚᱱ ᱧᱮᱞ ᱠᱮᱜᱼᱟ? ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱥᱟᱸᱜᱮ ᱡᱟᱣᱨᱟ ᱦᱩᱭ ᱟᱠᱟᱱᱟ, ᱟᱹᱰᱤ ᱵᱷᱤᱲᱚᱜ ᱜᱮ᱾ ᱡᱟᱣ ᱡᱟᱣ ᱠᱷᱚᱱ ᱦᱚᱸ᱾ ᱟᱪᱪᱷᱟ᱾ ᱟᱨ ᱱᱚᱝᱠᱟ ᱫᱚ ᱥᱯᱳᱨᱴ ᱧᱮᱞ ᱠᱚ ᱚᱠᱟ ᱠᱚᱨᱮ ᱵᱮᱱ ᱪᱟᱞᱟᱣ ᱵᱟᱲᱟ ᱟᱠᱟᱱᱟ? ᱦᱚᱸ, ᱥᱮᱱ ᱟᱠᱟᱱ ᱜᱮᱭᱟ ᱵᱚᱱ, ᱱᱚᱣᱟ ᱥᱩᱨ ᱥᱩᱯᱩᱨ ᱡᱟᱣ ᱦᱩᱭ ᱟᱠᱟᱱᱟ ᱜᱚᱴᱟ ᱜᱮ, ᱡᱚᱨᱚᱢ ᱜᱷᱩᱴᱩ ᱠᱚ, ᱥᱩᱨᱟᱹᱭᱯᱟᱴ ᱠᱚᱨᱮ᱾ ᱟᱪᱪᱷᱟ, ᱛᱚ ᱛᱮᱦᱮᱧ ᱱᱚᱰᱮ ᱟᱹᱰᱤ ᱜᱟᱱ ᱠᱩᱲᱤ ᱵᱚᱭᱦᱤᱱ ᱠᱚᱣᱟᱜ ᱤᱵᱷᱮᱱᱴ ᱠᱚ ᱛᱟᱦᱮᱸ ᱠᱟᱱᱟ, ᱡᱟᱦᱟᱸ ᱪᱮ ᱱᱟᱦᱟᱜ ᱵᱟᱹᱨᱟᱹᱦᱤ ᱚᱯᱚᱨ ᱠᱚ ᱢᱤᱫᱴᱤᱡ, ᱟᱨᱦᱚᱸ ᱱᱚᱝᱠᱟ ᱴᱷᱤᱞᱤ ᱫᱤᱯᱤᱞ ᱠᱚ ᱱᱟᱦᱟᱜ ᱛᱟᱦᱮᱸ ᱠᱟᱱ ᱜᱮᱭᱟ᱾ ᱛᱚ ᱤᱵᱷᱮᱱᱴ ᱠᱚᱫᱚ ᱪᱮᱫ ᱞᱮᱠᱟ ᱦᱟᱛᱟᱣ ᱞᱮᱫᱼᱟ ᱪᱮ ᱵᱚᱱ ᱵᱟᱝ ᱜᱮ? ᱵᱟᱝᱟ, ᱚᱱᱟ ᱠᱚᱫᱚ ᱵᱟᱵᱚᱱ ᱟᱬᱜᱚ ᱟᱠᱟᱱᱟ᱾ ᱵᱟᱝ ᱜᱮ? ᱦᱳᱭ᱾ ᱟᱪᱪᱷᱟ, ᱛᱚ ᱪᱮᱫ ᱞᱮᱠᱟ ᱯᱨᱮᱠᱴᱤᱥ ᱠᱚᱫᱚ ᱚᱱᱠᱟ ᱦᱩᱭ ᱵᱟᱲᱟᱜ ᱠᱟᱱᱟ ᱪᱮ ᱵᱟᱝ? ᱦᱚᱸ, ᱦᱩᱭᱩᱜ ᱠᱟᱱᱟ᱾ ᱦᱩᱭᱩᱜ ᱠᱟᱱ ᱜᱮᱭᱟ᱾ ᱦᱚᱸ᱾ ᱛᱚ ᱛᱮᱦᱮᱧ ᱱᱟᱜ ᱱᱚᱣᱟ ᱟᱹᱛᱩ ᱨᱮᱱ ᱠᱚᱢᱤᱴᱤ ᱠᱚᱲᱟ ᱱᱟᱦᱟᱜ ᱱᱚᱰᱮ ᱥᱯᱳᱨᱴ ᱠᱚ ᱦᱩᱭ ᱦᱚᱪᱚᱭᱮᱫᱼᱟ, ᱛᱚ ᱛᱤᱱᱟᱹᱜ ᱵᱤᱱ ᱥᱟᱨᱦᱟᱣ ᱠᱚᱣᱟ? ᱟᱹᱰᱤ ᱟᱹᱰᱤ ᱞᱤᱧ ᱥᱟᱨᱦᱟᱣ ᱠᱚᱣᱟ, ᱟᱹᱰᱤ ᱟᱹᱰᱤ ᱱᱟᱯᱟᱭ ᱜᱮ ᱨᱟᱹᱥᱠᱟᱹ ᱛᱮᱜᱮ ᱠᱚ ᱠᱚᱨᱟᱣ ᱠᱮᱜᱼᱟ ᱢᱮᱱᱛᱮ᱾ ᱟᱪᱪᱷᱟ, ᱛᱚ ᱛᱮᱦᱮᱧ ᱱᱟᱭᱤᱴ ᱯᱨᱳᱜᱨᱟᱢ ᱠᱚᱫᱚ ᱱᱟᱦᱟᱜ ᱚᱱᱠᱟ ᱪᱮᱫ ᱠᱚ ᱢᱮᱱᱟᱜ ᱟᱠᱟᱫᱟ? ᱢᱮᱱᱟᱜᱼᱟ, ᱱᱤᱛᱚᱜ ᱧᱤᱫᱟᱹ ᱱᱟᱦᱟᱜ ᱢᱮᱱᱟᱜᱼᱟ, ᱰᱨᱟᱢᱟ ᱠᱚ ᱫᱚᱦᱚ ᱟᱠᱟᱫ ᱛᱟᱵᱚᱱᱟ᱾ ᱰᱨᱟᱢᱟ ᱠᱚ, ᱰᱟᱱᱴᱟ ᱰᱨᱟᱢᱟ ᱠᱚ ᱱᱤᱛᱚᱜ ᱢᱮᱱᱟᱜᱼᱟ ᱱᱟᱦᱟᱜ᱾ ᱜᱟᱯᱟ ᱫᱚ? ᱜᱟᱯᱟ ᱫᱚ ᱵᱟᱹᱞᱤᱧ ᱢᱮᱱ ᱠᱮᱭᱟ ᱱᱟᱦᱟᱜ, ᱜᱟᱯᱟ ᱯᱨᱳᱜᱨᱟᱢ ᱢᱟ ᱪᱮᱫ ᱠᱚ᱾ ᱜᱟᱛᱮ ᱠᱚ, ᱱᱚᱜᱼᱚ ᱱᱚᱝᱠᱟ ᱱᱟᱦᱟᱜ ᱠᱤᱱ ᱞᱟᱹᱭᱟᱫ ᱵᱚᱱ ᱜᱮᱭᱟ᱾ ᱟᱨ ᱫᱟᱹᱭ, ᱡᱟᱦᱟᱸ ᱪᱮ ᱱᱟᱦᱟᱜ ᱞᱟᱜᱽᱬᱮ ᱮᱱᱮᱡ ᱯᱨᱳᱜᱨᱟᱢ ᱠᱚ ᱱᱟᱦᱟᱜ ᱦᱩᱭ ᱵᱟᱲᱟᱜ ᱠᱟᱱ ᱜᱮᱭᱟ, ᱚᱱᱠᱟ ᱟᱭᱢᱟ ᱥᱤᱨᱯᱷᱟᱹ ᱠᱚᱠᱚ ᱫᱚᱦᱚᱭᱮᱫ ᱜᱮᱭᱟ ᱱᱮᱛᱟᱨ ᱢᱟ, ᱛᱚ ᱚᱱᱟ ᱠᱚᱨᱮ ᱵᱤᱱ ᱪᱟᱞᱟᱣ ᱵᱟᱲᱟ ᱟᱠᱟᱱᱟ ᱪᱮ? ᱚᱱᱟ ᱠᱚᱨᱮ ᱵᱟᱝᱟ, ᱚᱱᱠᱟ ᱫᱚ ᱵᱟᱹᱞᱤᱧ ᱫᱟᱬᱟ ᱟᱠᱟᱫᱼᱟ᱾ ᱱᱚᱜᱼᱚ ᱱᱚᱝᱠᱟ ᱱᱟᱦᱟᱜ ᱠᱤᱱ ᱞᱟᱹᱭ ᱥᱟᱰᱮᱭᱟᱫ ᱵᱚᱱᱟ ᱜᱟᱛᱮ ᱠᱚ, ᱫᱟᱹᱭ ᱛᱟᱹᱠᱤᱱ ᱱᱟᱦᱟᱜ ᱟᱹᱰᱤ ᱟᱭᱢᱟ ᱵᱚᱱ ᱥᱟᱨᱦᱟᱣ ᱠᱤᱱᱟ ᱟᱨ ᱠᱚᱢᱤᱴᱤ ᱯᱟᱦᱴᱟ ᱠᱷᱚᱱ ᱦᱚᱸ᱾ ᱢᱟ ᱛᱚᱵᱮ ᱫᱟᱹᱭ, ᱢᱩᱪᱟᱹᱫ ᱨᱮ ᱡᱚᱦᱟᱨ᱾ ᱦᱚᱸ, ᱡᱚᱦᱟᱨ, ᱡᱚᱦᱟᱨ᱾ ᱜᱟᱛᱮ ᱠᱚ, ᱱᱚᱜᱼᱚ ᱱᱚᱝᱠᱟ ᱱᱟᱦᱟᱜ ᱥᱯᱳᱨᱴ ᱯᱨᱳᱜᱨᱟᱢ ᱠᱚᱫᱚ ᱱᱟᱦᱟᱜ ᱪᱟᱵᱟ ᱜᱚᱫ ᱟᱠᱟᱱ ᱛᱟᱵᱚᱱᱟ᱾ ᱱᱤᱛᱚᱜ ᱫᱚ ᱱᱟᱦᱟᱜ ᱵᱩᱰᱷᱤ ᱜᱟᱹᱲᱤ ᱠᱚ ᱱᱟᱦᱟᱜ ᱠᱚ ᱵᱚᱞᱚᱱ ᱛᱟᱵᱚᱱᱟ ᱟᱨ ᱵᱩᱰᱷᱤ ᱜᱟᱹᱲᱤ ᱠᱚ ᱱᱟᱦᱟᱜ ᱵᱚᱱ ᱧᱮᱞ ᱥᱟᱸᱜᱮ ᱠᱟᱠᱚᱣᱟ ᱡᱚᱛᱚ ᱦᱚᱲ ᱛᱮᱜᱮ᱾ ᱛᱚ ᱫᱮᱞᱟ ᱵᱚᱱ ᱧᱮᱞ ᱠᱚᱣᱟ ᱵᱚᱱ᱾ ᱢᱟᱹᱰᱟᱹᱲᱤ ᱠᱚ ᱱᱟᱦᱟᱜ ᱟᱹᱰᱤ ᱱᱟᱯᱟᱭ ᱱᱟᱦᱟᱜ ᱠᱚ ᱦᱮᱡ ᱟᱠᱟᱱ ᱛᱟᱵᱚᱱᱟ᱾ ᱟᱨ ᱟᱹᱰᱤᱜᱟᱱ ᱯᱟᱨᱴᱤ ᱜᱮ ᱱᱟᱦᱟᱜ ᱚᱱᱠᱟ ᱫᱚᱠᱚ ᱦᱮᱡ ᱟᱠᱟᱱ ᱛᱟᱵᱚᱱᱟ᱾ ᱡᱚᱛᱚ ᱯᱟᱨᱴᱤ ᱫᱚ ᱱᱟᱦᱟᱜ ᱵᱟᱹᱧ ᱫᱮᱠᱷᱟᱣ ᱫᱟᱲᱮᱭᱟᱵᱚᱱ ᱠᱟᱱᱟ, ᱪᱮᱫᱟᱜ ᱥᱮ ᱚᱲᱟᱜ ᱦᱚᱸ ᱱᱟᱦᱟᱜ ᱛᱟᱵᱚ ᱥᱟᱺᱜᱤᱧ ᱫᱷᱟᱨᱟ ᱜᱮᱭᱟ᱾ ᱟᱨ ᱡᱟᱹᱥᱛᱤ ᱧᱤᱫᱟᱹ ᱞᱮᱱᱠᱷᱟᱱ ᱢᱟᱢᱚ ᱠᱚᱠᱚ ᱥᱟᱥᱟᱵ ᱠᱟᱱᱟ, ᱚᱱᱟ ᱤᱫᱤ ᱛᱮ ᱱᱟᱦᱟᱜ ᱟᱜᱟᱛ ᱨᱮᱜᱮ ᱱᱟᱦᱟᱜ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ ᱜᱮ᱾